ᱤᱥᱥᱚᱨ ᱥᱟᱨᱦᱟᱣᱮ ᱞᱟᱹᱜᱤᱫ ᱟᱯᱮ ᱡᱚᱛᱚ ᱠᱚᱯᱮ ᱱᱮᱣᱛᱟ ᱚᱪᱚᱜ ᱠᱟᱱᱟ᱾ ᱟᱯᱮ ᱟᱰᱮ ᱯᱟᱥᱮ ᱨᱮ ᱢᱮᱱᱟᱜ ᱜᱤᱨᱡᱟᱹ ᱠᱚᱨᱮ ᱪᱟᱞᱟᱣ ᱠᱟᱛᱮ ᱟᱨ ᱵᱟᱹᱲᱛᱤ ᱤᱥᱥᱚᱨ ᱵᱟᱵᱟᱣᱟᱜ ᱫᱩᱞᱟᱹᱲ ᱵᱟᱵᱚᱫ ᱯᱮ ᱵᱟᱰᱟᱭ ᱫᱟᱲᱮᱭᱟᱜᱼᱟ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱥᱟᱨᱦᱟᱣ ᱢᱤᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱪᱤᱢᱟᱹᱣᱟᱢᱟ᱾ ᱥᱟᱨᱦᱟᱣ ᱢᱤᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱪᱤᱢᱟᱹᱣᱟᱢᱟ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱤᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱤᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱤᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ᱾ ᱱᱚᱣᱟ ᱥᱟᱹᱫᱷᱤᱱ ᱥᱟᱠᱣᱟ ᱥᱮᱨᱢᱟ ᱜᱚᱰᱮᱛ, ᱥᱮᱨᱢᱟ ᱜᱚᱰᱮᱛ ᱠᱚ ᱚᱨᱚᱝᱮᱫ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ᱾ ᱱᱚᱣᱟ ᱥᱟᱹᱫᱷᱤᱱ ᱥᱟᱠᱣᱟ ᱥᱮᱨᱢᱟ ᱜᱚᱰᱮᱛ, ᱥᱮᱨᱢᱟ ᱜᱚᱰᱮᱛ ᱠᱚ ᱚᱨᱚᱝᱮᱫ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ᱾ ᱱᱚᱣᱟ ᱥᱟᱹᱫᱷᱤᱱ ᱥᱟᱠᱣᱟ ᱥᱮᱨᱢᱟ ᱜᱚᱰᱮᱛ, ᱥᱮᱨᱢᱟ ᱜᱚᱰᱮᱛ ᱠᱚ ᱚᱨᱚᱝᱮᱫ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ᱾ ᱱᱚᱣᱟ ᱥᱟᱹᱫᱷᱤᱱ ᱥᱟᱠᱣᱟ ᱥᱮᱨᱢᱟ ᱜᱚᱰᱮᱛ, ᱥᱮᱨᱢᱟ ᱜᱚᱰᱮᱛ ᱠᱚ ᱚᱨᱚᱝᱮᱫ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ, ᱱᱚᱣᱟ ᱥᱟᱹᱫᱷᱤᱱ ᱥᱟᱠᱣᱟ ᱥᱮᱨᱢᱟ ᱜᱚᱰᱮᱛ, ᱥᱮᱨᱢᱟ ᱜᱚᱰᱮᱛ ᱠᱚ ᱚᱨᱚᱝ ᱮᱫ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ, ᱱᱚᱣᱟ ᱥᱟᱹᱫᱷᱤᱱ ᱥᱟᱠᱣᱟ ᱥᱮᱨᱢᱟ ᱜᱚᱰᱮᱛ, ᱥᱮᱨᱢᱟ ᱜᱚᱰᱮᱛ ᱠᱚ ᱚᱨᱚᱝ ᱮᱫ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ, ᱱᱚᱣᱟ ᱥᱟᱹᱫᱷᱤᱱ ᱥᱟᱠᱣᱟ ᱥᱮᱨᱢᱟ ᱜᱚᱰᱮᱛ, ᱥᱮᱨᱢᱟ ᱜᱚᱰᱮᱛ ᱠᱚ ᱚᱨᱚᱝ ᱮᱫ ᱠᱟᱱ᱾ ᱛᱮᱦᱮᱧᱟᱜ ᱱᱚᱣᱟ ᱯᱨᱳᱜᱨᱟᱢ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮᱭᱟ᱾ ᱟᱨ ᱛᱮᱦᱮᱧ ᱟᱹᱰᱤ ᱛᱮᱫ ᱟᱹᱰᱤ ᱫᱟᱢᱟᱱᱟᱜ ᱠᱟᱛᱷᱟ ᱯᱟᱥᱴᱚᱨ ᱡᱚᱱ ᱥᱮᱫ ᱠᱷᱚᱱ ᱵᱚᱱ ᱟᱸᱡᱚᱢᱟ, ᱠᱩᱠᱢᱩ ᱟᱨ ᱫᱚᱨᱥᱚᱱ ᱨᱮᱭᱟᱜ ᱠᱟᱛᱷᱟ᱾ ᱟᱹᱰᱤ ᱫᱤᱱ ᱠᱷᱚᱱ ᱢᱤᱫᱴᱮᱡ ᱠᱩᱠᱢᱩ ᱢᱮᱱᱟᱜᱼᱟ ᱥᱮ ᱫᱚᱨᱥᱚᱱ ᱢᱮᱱᱟᱜᱼᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱭᱟᱜ, ᱟᱨ ᱚᱱᱟ ᱫᱚ ᱵᱟᱹᱭ ᱵᱟᱹᱭ ᱛᱮ ᱯᱩᱨᱟᱹᱣ ᱤᱫᱤᱜ ᱠᱟᱱ ᱞᱮᱠᱟ ᱟᱴᱠᱟᱨᱚᱜ ᱠᱟᱱᱟ᱾ ᱟᱨ ᱛᱮᱦᱮᱧ ᱱᱚᱣᱟ ᱥᱟᱸᱫᱮᱥ ᱦᱚᱛᱮ ᱛᱮ ᱟᱯᱮ ᱡᱮᱢᱚᱱ ᱩᱥᱠᱩᱨ ᱯᱮ ᱧᱟᱢ, ᱟᱨ ᱟᱯᱮ ᱦᱚᱸ ᱥᱮ ᱟᱵᱚ ᱡᱚᱛᱚ ᱜᱮ ᱱᱚᱣᱟ ᱚᱠᱟ ᱫᱚᱨᱥᱚᱱ, ᱚᱠᱟ ᱤᱥᱚᱨ ᱵᱟᱵᱟᱭ ᱮᱢ ᱟᱠᱟᱱ, ᱚᱱᱟ ᱨᱮᱵᱚᱱ ᱡᱚᱲᱟᱣ ᱤᱫᱤᱜᱼᱟ᱾ ᱟᱫᱚ ᱯᱟᱥᱴᱚᱨ ᱡᱚᱱ ᱥᱮᱫ ᱠᱷᱚᱱ ᱱᱚᱣᱟ ᱥᱟᱸᱫᱮᱥ ᱵᱚᱱ ᱟᱸᱡᱚᱢᱟ᱾ ᱯᱟᱥᱴᱚᱨ ᱡᱚᱱ᱾ ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱵᱟᱝᱞᱟᱫᱮᱥ, ᱵᱷᱟᱨᱚᱛ ᱟᱨ ᱱᱮᱯᱟᱞ ᱨᱮᱱ ᱡᱚᱛᱚ ᱠᱚ ᱤᱧᱟᱹᱜ ᱢᱟᱹᱥᱤ ᱡᱚᱦᱟᱨ᱾ ᱪᱟᱞᱟᱣᱮᱱ ᱫᱤᱱ ᱨᱮ ᱟᱵᱚ ᱫᱚ ᱟᱹᱰᱤ ᱟᱭᱢᱟ ᱠᱟᱛᱷᱟ ᱵᱚᱱ ᱟᱸᱡᱚᱢᱮᱫ ᱠᱟᱱ ᱛᱟᱦᱮᱸ ᱠᱟᱱᱟ ᱟᱨ ᱵᱚᱱ ᱜᱟᱞᱢᱟᱨᱟᱣ ᱠᱟᱱ ᱛᱟᱦᱮᱸ ᱠᱟᱱᱟ᱾ ᱟᱨ ᱵᱤᱥᱮᱥ ᱠᱟᱭᱛᱮ ᱟᱵᱚ ᱵᱚᱱ ᱜᱟᱞᱢᱟᱨᱟᱣ ᱠᱟᱱ ᱛᱟᱦᱮᱸ ᱠᱟᱱᱟ ᱟᱵᱚ ᱥᱟᱱᱛᱟᱞ ᱦᱚᱲ ᱠᱚ ᱞᱟᱹᱜᱤᱫ ᱢᱤᱫᱴᱮᱱ ᱵᱷᱤᱡᱚᱱ ᱵᱟᱵᱚᱫ ᱛᱮ᱾ ᱟᱨ ᱚᱱᱟ ᱫᱚ ᱪᱮᱫ ᱠᱟᱱ ᱛᱟᱵᱚᱱᱟ? ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱟᱨ ᱚᱱᱟ ᱥᱚᱢᱟᱡᱽ ᱵᱟᱵᱚᱫ ᱛᱮ ᱪᱮᱫ ᱢᱤᱫᱴᱮᱱ ᱰᱨᱤᱢ ᱢᱮᱱᱟᱜ ᱛᱟᱵᱚᱱᱟ, ᱪᱮᱫ ᱢᱤᱫᱴᱮᱱ ᱦᱩᱫᱤᱥ ᱢᱮᱱᱟᱜ ᱛᱟᱵᱚᱱᱟ, ᱪᱮᱫ ᱢᱤᱫᱴᱮᱱ ᱠᱩᱠᱢᱩ ᱢᱮᱱᱟᱜ ᱛᱟᱵᱚᱱᱟ, ᱚᱱᱟ ᱵᱟᱵᱚᱫ ᱛᱮ ᱪᱟᱞᱟᱣᱮᱱ ᱫᱤᱱ ᱠᱚᱨᱮ ᱵᱚᱱ ᱜᱟᱞᱢᱟᱨᱟᱣ ᱠᱟᱱ ᱛᱟᱦᱮᱸ ᱠᱟᱱᱟ᱾ ᱟᱫᱚ ᱛᱤᱦᱤᱧ ᱤᱧ ᱥᱟᱱᱟᱭᱮᱫᱤᱧ ᱠᱟᱱᱟ ᱡᱮᱢᱚᱱ ᱠᱩᱠᱢᱩ ᱟᱨ ᱫᱚᱨᱥᱚᱱ, ᱰᱨᱤᱢᱥ ᱮᱱᱰ ᱵᱷᱤᱡᱚᱱ, ᱚᱱᱟ ᱵᱟᱵᱚᱛ ᱛᱮ ᱡᱮᱢᱚᱱ ᱟᱵᱚ ᱥᱟᱶᱛᱮ ᱤᱧ ᱜᱟᱞᱢᱟᱨᱟᱣ᱾ ᱟᱨ ᱛᱮᱦᱮᱧ ᱡᱮᱢᱚᱱ ᱰᱨᱤᱢᱥ ᱮᱱᱰ ᱵᱷᱤᱡᱚᱱ, ᱠᱩᱠᱢᱩ ᱟᱨ ᱫᱚᱨᱥᱚᱱ ᱵᱟᱵᱚᱛ ᱛᱮ ᱡᱮᱢᱚᱱ ᱟᱵᱚ ᱵᱚᱱ ᱵᱟᱰᱟᱭ᱾ ᱫᱚᱨᱥᱚᱱ ᱪᱮᱫ ᱠᱟᱱᱟ, ᱠᱩᱠᱢᱩ ᱫᱚ ᱪᱮᱫ ᱠᱟᱱᱟ, ᱱᱚᱣᱟ ᱠᱚ ᱛᱮᱦᱮᱧ ᱵᱚᱱ ᱧᱮᱞᱟ᱾ ᱟᱨ ᱚᱠᱟᱴᱟᱜ ᱟᱵᱚ ᱠᱩᱠᱢᱩ ᱢᱮᱱᱟᱜ ᱛᱟᱵᱚᱱ, ᱪᱮᱫ ᱚᱱᱟ ᱠᱩᱠᱢᱩ ᱫᱚ ᱢᱤᱫᱴᱮᱱ ᱦᱚᱭ ᱨᱮᱭᱟᱜ ᱠᱩᱠᱢᱩ ᱠᱟᱱᱟ, ᱪᱮᱫ ᱢᱤᱫᱴᱮᱱ ᱚᱠᱟᱴᱟᱜ ᱢᱤᱫᱴᱮᱱ ᱦᱩᱫᱤᱥ ᱨᱮ ᱨᱟᱠᱟᱵ ᱟᱠᱟᱫ ᱵᱚᱱ ᱚᱱᱠᱟᱱᱟᱜ ᱡᱤᱱᱤᱥ ᱠᱟᱱᱟ, ᱥᱮ ᱟᱨ ᱪᱮᱫ ᱠᱟᱱᱟ? ᱟᱵᱫᱩᱞ ᱠᱟᱞᱟᱢ, ᱚᱠᱚᱭ ᱪᱟᱞᱟᱣᱮᱱ ᱫᱤᱱ ᱨᱮ ᱟᱵᱚ ᱵᱷᱟᱨᱚᱛ ᱨᱮᱱ ᱢᱤᱫᱴᱮᱱ ᱯᱨᱮᱥᱤᱰᱮᱱᱴ ᱮ ᱛᱟᱦᱮᱸ ᱠᱟᱱ, ᱱᱤᱛ ᱫᱚ ᱵᱟᱹᱱᱩᱭᱟ, ᱟᱨ ᱩᱱᱤ ᱫᱚ ᱢᱤᱥᱟᱭᱤᱞ ᱢᱮᱱ ᱠᱟᱛᱮ ᱫᱷᱟᱹᱨᱛᱤ ᱨᱮᱠᱚ ᱵᱟᱰᱟᱭ ᱤᱫᱤ ᱠᱟᱱ ᱛᱟᱦᱮᱸ ᱠᱟᱱᱟ᱾ ᱩᱱᱤ ᱫᱚ ᱡᱟᱣᱜᱮ ᱦᱤᱱᱫᱩᱥᱛᱟᱱ ᱵᱮᱲᱦᱟᱭ ᱛᱮ ᱫᱟᱬᱟ ᱟᱹᱪᱩᱨ ᱠᱟᱛᱮ ᱥᱠᱩᱞ ᱨᱮᱱ ᱜᱤᱫᱽᱨᱟᱹ ᱠᱚ ᱩᱱᱤ ᱫᱚ ᱠᱩᱠᱢᱩ ᱞᱟᱹᱜᱤᱫ ᱮ ᱮᱱᱠᱟᱨᱮᱡᱽ ᱮᱫ ᱠᱚ ᱛᱟᱦᱮᱸ ᱠᱟᱱᱟ᱾ ᱟᱨᱮ ᱢᱮᱛᱟ ᱠᱚ ᱠᱟᱱ ᱛᱟᱦᱮᱸ ᱠᱟᱱᱟ ᱡᱮ ᱠᱩᱠᱢᱩ ᱧᱮᱞ ᱯᱮ, ᱠᱩᱠᱢᱩ ᱧᱮᱞ ᱯᱮ᱾ ᱟᱨ ᱩᱱᱤ ᱫᱚ ᱠᱷᱩᱵ ᱚᱱᱟ ᱮᱱᱠᱟᱨᱮᱡᱽ ᱮᱫ ᱠᱚ ᱛᱟᱦᱮᱸ ᱠᱟᱱᱟ᱾ ᱟᱨᱮ ᱢᱮᱛᱟ ᱠᱚ ᱠᱟᱱ ᱛᱟᱦᱮᱸ ᱠᱟᱱᱟ, ᱞᱟᱹᱴᱩ ᱞᱟᱹᱴᱩ ᱠᱩᱠᱢᱩ ᱛᱮ ᱟᱞᱚ ᱯᱮ ᱵᱚᱛᱚᱨᱚᱜᱼᱟ᱾ ᱮᱱᱛᱮᱫ ᱤᱝᱞᱤᱥ ᱛᱮᱠᱚ ᱢᱮᱱᱟ, "Who dreams the more, do the more." ᱡᱟᱦᱟᱸᱭ ᱜᱮ ᱵᱟᱹᱲᱛᱤ ᱮ ᱠᱩᱠᱢᱩᱭᱟ, ᱩᱱᱤ ᱫᱚ ᱵᱟᱹᱲᱛᱤ ᱮ ᱪᱤᱠᱟᱭᱟ᱾ ᱮᱱᱛᱮᱫ ᱵᱟᱹᱲᱛᱤ ᱵᱟᱢ ᱠᱩᱠᱢᱩ ᱞᱮᱠᱷᱟᱱ, ᱛᱚᱵᱮ ᱟᱢ ᱫᱚ ᱵᱟᱹᱲᱛᱤ ᱫᱚ ᱪᱮᱫ ᱮᱢ ᱪᱤᱠᱟᱭᱟ? ᱟᱹᱰᱤ ᱢᱟ ᱫᱷᱟᱣ ᱚᱱᱟ ᱫᱚ ᱯᱟᱥᱮᱡ ᱵᱟᱢ ᱵᱩᱡᱷᱟᱹᱣ ᱫᱟᱲᱮᱭᱟᱜᱼᱟ᱾ ᱟᱫᱚ ᱚᱱᱟ ᱤᱭᱟᱹᱛᱮ ᱟᱵᱚᱣᱟᱜ ᱡᱤᱭᱚᱱ ᱨᱮ ᱞᱟᱹᱜᱤᱫ ᱦᱚᱸ ᱢᱤᱫᱴᱮᱱ ᱠᱩᱠᱢᱩ ᱫᱚ ᱟᱹᱰᱤ ᱛᱮ ᱟᱹᱰᱤ ᱡᱟᱹᱨᱩᱲ ᱜᱮᱭᱟ᱾ ᱟᱨ ᱟᱵᱚ ᱫᱚ ᱢᱤᱫᱴᱮᱱ ᱠᱩᱠᱢᱩ ᱢᱮᱱᱟᱜ ᱛᱟᱵᱚᱱᱟ, ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱭᱟᱜ ᱠᱩᱠᱢᱩ᱾ ᱪᱟᱞᱟᱣᱮᱱ ᱫᱤᱱ ᱠᱚᱨᱮ ᱟᱵᱚ ᱵᱚᱱ ᱜᱟᱞᱢᱟᱨᱟᱣ ᱠᱟᱱ ᱛᱟᱦᱮᱸ ᱠᱟᱱᱟ, ᱟᱨ ᱱᱚᱝᱠᱟᱱᱟᱜ ᱠᱟᱛᱷᱟ ᱟᱸᱡᱚᱢ ᱛᱮ ᱟᱹᱰᱤ ᱦᱚᱲ ᱫᱚ ᱯᱟᱥᱮᱡ ᱱᱚᱣᱟ ᱯᱮ ᱦᱩᱫᱤᱥ ᱠᱮᱭᱟ, ᱪᱮᱫ ᱱᱚᱣᱟ ᱚᱠᱟᱴᱟᱜ ᱟᱞᱮᱭᱟᱜ ᱢᱤᱫᱴᱮᱱ ᱦᱩᱫᱤᱥ ᱢᱮᱱᱟᱜᱼᱟ, ᱟᱞᱮᱭᱟᱜ ᱚᱠᱟᱴᱟᱜ ᱯᱚᱱᱛᱷᱟ ᱢᱮᱱᱟᱜᱼᱟ, ᱟᱞᱮᱭᱟᱜ ᱚᱠᱟᱴᱟᱜ ᱠᱩᱠᱢᱩ ᱢᱮᱱᱟᱜᱼᱟ, ᱟᱞᱮᱭᱟᱜ ᱚᱠᱟᱴᱟᱜ ᱫᱚᱨᱥᱚᱱ ᱢᱮᱱᱟᱜ ᱛᱟᱞᱮᱭᱟ, ᱟᱞᱮ ᱥᱟᱱᱛᱟᱞ ᱡᱟᱹᱛ ᱨᱮᱱ ᱦᱚᱲ ᱠᱚ ᱞᱟᱹᱜᱤᱫ ᱪᱮᱫ ᱚᱱᱟ ᱫᱚ ᱯᱩᱨᱟᱹᱣ ᱫᱟᱲᱮᱭᱟᱜᱼᱟ ᱥᱮ ᱵᱟᱝ ᱯᱩᱨᱟᱹᱣ ᱫᱟᱲᱮᱭᱟᱜᱼᱟ? ᱟᱫᱚ ᱱᱚᱣᱟ ᱠᱚ ᱟᱹᱰᱤ ᱟᱭᱢᱟ ᱦᱩᱫᱤᱥ ᱟᱵᱚᱣᱟᱜ ᱚᱱᱛᱚᱨ ᱨᱮ ᱢᱮᱱᱟᱜᱼᱟ᱾ ᱟᱫᱚ ᱚᱱᱟ ᱤᱭᱟᱹᱛᱮ ᱛᱮᱦᱮᱧ ᱟᱵᱚ ᱫᱚᱵᱚᱱ ᱜᱟᱞᱢᱟᱨᱟᱣᱟ ᱰᱨᱤᱢᱥ ᱮᱱᱰ ᱵᱷᱤᱡᱚᱱ ᱵᱟᱵᱚᱛ ᱛᱮ, ᱠᱩᱠᱢᱩ ᱟᱨ ᱫᱚᱨᱥᱚᱱ ᱵᱟᱵᱚᱛ ᱛᱮ᱾ ᱮᱱᱛᱮᱫ ᱱᱚᱣᱟ ᱠᱚᱫᱚ ᱟᱵᱚᱣᱟᱜ ᱡᱤᱭᱚᱱ ᱨᱮ ᱞᱟᱹᱜᱤᱫ ᱢᱤᱫᱴᱮᱱ ᱟᱹᱰᱤ ᱤᱢᱯᱚᱨᱴᱮᱱᱴ ᱡᱤᱱᱤᱥ ᱠᱟᱱᱟ, ᱥᱮ ᱟᱹᱰᱤ ᱛᱮ ᱟᱹᱰᱤ ᱡᱟᱹᱨᱩᱲᱟᱜ ᱡᱤᱱᱤᱥ ᱠᱟᱱᱟ᱾ ᱡᱩᱫᱤ ᱠᱟᱹᱛᱩ ᱠᱚ ᱯᱩᱛᱷᱤ, ᱚᱱᱟ ᱨᱮᱭᱟᱜ 29ᱟᱜ ᱠᱟᱹᱞᱤ, 18ᱟᱜ ᱠᱟᱹᱞᱤ ᱨᱮᱵᱚᱱ ᱯᱟᱲᱦᱟᱣ ᱞᱮᱠᱷᱟᱱ, 29ᱟᱜ ᱦᱟᱹᱴᱤᱧ ᱟᱨ 18ᱟᱜ ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱪᱮᱫ ᱚᱞ ᱠᱟᱱᱟ? ᱚᱠᱟᱨᱮ ᱫᱚᱨᱥᱚᱱ ᱵᱟᱹᱱᱩᱜᱼᱟ, ᱚᱸᱰᱮ ᱫᱤᱥᱚᱢ ᱦᱚᱲ ᱠᱚ ᱫᱚᱠᱚ ᱵᱷᱤᱸᱜᱲᱟᱹᱜᱼᱟ᱾ ᱦᱤᱱᱫᱤ ᱛᱮ ᱚᱞ ᱠᱟᱱᱟ, "निरंकुश हो जाते हैं।" ᱟᱨ ᱮᱴᱟᱜ ᱴᱨᱟᱱᱥᱞᱮᱥᱚᱱ ᱨᱮ ᱚᱞ ᱠᱟᱱᱟ, "शांति नहीं होगी।" ᱥᱮ ᱚᱠᱟᱨᱮ ᱫᱚᱨᱥᱚᱱ ᱵᱟᱹᱱᱩᱜᱼᱟ, ᱚᱸᱰᱮ ᱫᱚ ᱫᱤᱥᱚᱢ ᱦᱚᱲ ᱠᱚ ᱪᱤᱠᱟᱹᱜ ᱟᱠᱚ? ᱵᱷᱤᱸᱜᱲᱟᱹᱜ ᱟᱠᱚ᱾ ᱵᱷᱤᱸᱜᱲᱟᱹᱣ ᱫᱚ ᱪᱮᱫ ᱠᱟᱱᱟ? "निरंकुश हो जाते हैं।" ᱩᱱᱠᱩ ᱫᱚ ᱟᱠᱚᱣᱟᱜ ᱪᱮᱫ ᱢᱚᱱᱮᱭᱟᱠᱚ, ᱚᱱᱟ ᱠᱚ ᱚᱱᱠᱟᱭᱟ᱾ ᱮᱱᱛᱮᱫ ᱡᱟᱦᱟᱱᱟᱜ ᱩᱱᱠᱩᱣᱟᱜ ᱫᱚᱨᱥᱚᱱ ᱢᱟ ᱵᱟᱹᱱᱩᱜ ᱛᱟᱠᱚ, ᱩᱱᱠᱩᱣᱟᱜ ᱡᱟᱦᱟᱱᱟᱜ ᱚᱱᱠᱟᱱᱟᱜ ᱦᱩᱫᱤᱥ ᱢᱟ ᱵᱟᱹᱱᱩᱜ ᱛᱟᱠᱚ, ᱩᱱᱠᱩᱣᱟᱜ ᱡᱟᱦᱟᱱᱟᱜ ᱠᱩᱠᱢᱩ ᱢᱟ ᱵᱟᱹᱱᱩᱜ ᱛᱟᱠᱚ᱾ ᱟᱨ ᱚᱱᱟ ᱤᱭᱟᱹᱛᱮ ᱩᱱᱠᱩ ᱫᱚ ᱪᱮᱫ ᱢᱚᱱᱮᱨᱮ ᱦᱮᱡ ᱟᱠᱚᱣᱟ, ᱚᱱᱟ ᱞᱮᱠᱟ ᱠᱚ ᱚᱱᱠᱟᱭᱟ᱾ ᱥᱟᱫᱷᱟᱨᱚᱱ ᱱᱚᱣᱟ ᱰᱨᱤᱢᱥ ᱮᱱᱰ ᱵᱷᱤᱡᱚᱱ, ᱫᱚᱨᱥᱚᱱ ᱟᱨ ᱠᱩᱠᱢᱩ ᱨᱮᱭᱟᱜ ᱢᱟᱱᱮ ᱫᱚ ᱪᱮᱫ ᱠᱟᱱᱟ, ᱚᱱᱟ ᱞᱟᱹᱭ ᱯᱮ ᱥᱟᱱᱟᱭᱮᱫᱤᱧ ᱠᱟᱱᱟ᱾ ᱱᱚᱣᱟ ᱫᱚ ᱢᱤᱫᱴᱮᱱ ᱢᱮᱱᱴᱟᱞ ᱯᱤᱠᱪᱟᱨ ᱠᱟᱱᱟ, ᱢᱤᱫᱴᱮᱱ ᱢᱮᱱᱴᱟᱞ ᱯᱤᱠᱪᱟᱨ᱾ ᱚᱠᱟ ᱦᱩᱫᱤᱥ ᱨᱮ ᱟᱵᱚ ᱫᱚᱵᱚᱱ ᱧᱮᱞ, ᱚᱠᱟ ᱦᱩᱫᱤᱥ ᱨᱮᱭᱟᱜ ᱢᱮᱫ ᱛᱮ ᱟᱵᱚ ᱫᱚᱵᱚᱱ ᱧᱮᱞ, ᱥᱟᱫᱷᱟᱨᱚᱱ ᱰᱮᱯᱷᱤᱱᱮᱥᱚᱱ ᱫᱚ ᱚᱱᱟ ᱵᱚᱱ ᱢᱮᱱ ᱫᱟᱲᱮᱭᱟᱜᱼᱟ᱾ ᱠᱩᱠᱢᱩ ᱟᱨ ᱫᱚᱨᱥᱚᱱ ᱫᱚ ᱪᱮᱫ ᱠᱟᱱᱟ? ᱢᱤᱫᱴᱮᱱ ᱢᱮᱱᱴᱟᱞ ᱯᱤᱠᱪᱟᱨ ᱠᱟᱱᱟ᱾ ᱟᱫᱚ ᱱᱤᱛᱚᱜ ᱠᱩᱠᱢᱩ ᱟᱨ ᱫᱚᱨᱥᱚᱱ ᱨᱮ ᱚᱠᱟᱴᱟᱜ ᱵᱷᱮᱜᱟᱨ ᱢᱮᱱᱟᱜᱼᱟ ᱢᱮᱱᱛᱮ, ᱚᱱᱟ ᱛᱷᱚᱲᱟ ᱜᱟᱱ ᱞᱟᱹᱭ ᱵᱚᱱ ᱥᱟᱱᱟᱭᱮᱫᱤᱧ ᱠᱟᱱᱟ᱾ ᱠᱩᱠᱢᱩ ᱟᱨ ᱫᱚᱨᱥᱚᱱ, ᱚᱱᱟ ᱫᱚ ᱢᱤᱫ ᱫᱚ ᱵᱟᱝ ᱠᱟᱱᱟ, ᱚᱱᱟᱨᱮ ᱛᱷᱚᱲᱟ ᱜᱟᱱ ᱵᱷᱮᱜᱟᱨ ᱫᱚ ᱢᱮᱱᱟᱜᱼᱟ᱾ ᱠᱩᱠᱢᱩ ᱫᱚ ᱛᱤ ᱨᱮᱵᱚᱱ ᱧᱮᱞᱟ? ᱠᱩᱠᱢᱩ ᱫᱚ ᱢᱤᱫᱴᱮᱱ ᱦᱚᱲ ᱛᱤᱨᱮ ᱡᱟᱹᱯᱤᱫᱟ ᱥᱮ ᱡᱟᱹᱯᱤᱫ ᱚᱠᱛᱮ ᱨᱮ ᱠᱩᱠᱢᱩ ᱫᱚᱵᱚᱱ ᱧᱮᱞᱟ᱾ ᱟᱨ ᱠᱩᱠᱢᱩ ᱫᱚ ᱚᱠᱚᱭ ᱧᱮᱞᱟ? ᱠᱩᱠᱢᱩ ᱫᱚ ᱟᱵᱚ ᱡᱚᱛᱚ ᱦᱚᱲ ᱵᱚᱱ ᱧᱮᱞᱟ᱾ ᱤᱧ ᱵᱩᱡᱽ ᱨᱮ ᱛᱤᱱᱟᱹᱜ ᱦᱚᱲ ᱟᱯᱮ ᱤᱧᱟᱹᱜ ᱠᱟᱛᱷᱟ ᱯᱮ ᱟᱸᱡᱚᱢᱮᱫ ᱠᱟᱱ, ᱟᱯᱮ ᱡᱚᱛᱚ ᱯᱮ ᱠᱩᱠᱢᱩᱭ ᱜᱮᱭᱟ ᱡᱟᱹᱱᱤᱡ᱾ ᱤᱧ ᱦᱚᱸ ᱟᱹᱰᱤ ᱟᱭᱢᱟ ᱫᱷᱟᱣ ᱟᱭᱢᱟ ᱨᱚᱠᱚᱢ ᱤᱧ ᱠᱩᱠᱢᱩᱭᱟ᱾ ᱡᱚᱛᱚ ᱦᱚᱲ ᱵᱚᱱ ᱠᱩᱠᱢᱩᱭᱟ, ᱢᱤᱫᱴᱮᱱ ᱢᱟᱱᱣᱟ ᱫᱚ ᱮ ᱠᱩᱠᱢᱩᱭᱟ᱾ ᱛᱚᱵᱮ ᱠᱩᱠᱢᱩ ᱫᱚ ᱪᱮᱫ, ᱠᱩᱠᱢᱩ ᱫᱚ ᱛᱤᱨᱮ ᱦᱚᱲ ᱠᱚ ᱧᱮᱞᱟ? ᱛᱤᱨᱮᱠᱚ ᱡᱟᱹᱯᱤᱫ ᱠᱟᱜᱼᱟ᱾ ᱟᱨ ᱚᱠᱚᱭ ᱠᱚ ᱧᱮᱞᱟ? ᱡᱚᱛᱚ ᱦᱚᱲ ᱠᱚ ᱧᱮᱞᱟ᱾ ᱢᱮᱱᱠᱷᱟᱱ ᱫᱚᱨᱥᱚᱱ ᱫᱚ ᱪᱮᱫ ᱠᱟᱱᱟ? ᱫᱚᱨᱥᱚᱱ ᱫᱚ ᱛᱷᱚᱲᱟ ᱜᱟᱱ ᱚᱱᱟ ᱠᱷᱚᱱ ᱵᱷᱮᱜᱟᱨ ᱧᱚᱜ ᱵᱚᱱ ᱧᱮᱞ ᱮᱫᱟ᱾ ᱫᱚᱨᱥᱚᱱ ᱫᱚ ᱢᱤᱫᱴᱮᱱ ᱦᱚᱲ ᱡᱟᱹᱯᱤᱫ ᱟᱠᱟᱫ ᱚᱠᱛᱮ ᱨᱮᱦᱚᱸᱭ ᱧᱮᱞ ᱫᱟᱲᱮᱭᱟᱜᱼᱟ, ᱟᱨ ᱵᱮᱸᱜᱮᱫ ᱟᱠᱟᱫ ᱚᱠᱛᱮ ᱨᱮᱦᱚᱸ ᱮ ᱧᱮᱞ ᱫᱟᱲᱮᱭᱟᱜᱼᱟ᱾ ᱡᱟᱹᱯᱤᱫ ᱟᱠᱟᱫ ᱟᱨ ᱵᱮᱸᱜᱮᱫ ᱟᱠᱟᱫ ᱵᱟᱱᱟᱨ ᱚᱠᱛᱮ ᱨᱮ ᱫᱚᱨᱥᱚᱱ ᱫᱚ ᱮ ᱧᱮᱞ ᱫᱟᱲᱮᱭᱟᱜᱼᱟ᱾ ᱟᱨ ᱫᱚᱨᱥᱚᱱ ᱫᱚ ᱤᱥᱚᱨ ᱦᱚᱛᱮᱛᱮ ᱟᱡ ᱨᱮᱱ ᱵᱟᱪᱷᱟᱣ ᱦᱚᱲ ᱠᱚ ᱵᱤᱥᱮᱥ ᱠᱟᱹᱢᱤ ᱞᱟᱹᱜᱤᱫ ᱮ ᱮᱢᱟ ᱠᱚ ᱠᱟᱱᱟ᱾ ᱫᱚᱨᱥᱚᱱ ᱫᱚ ᱤᱥᱚᱨ ᱦᱚᱛᱮᱛᱮ ᱟᱡ ᱨᱮᱱ ᱦᱚᱲ ᱠᱚ ᱞᱟᱹᱜᱤᱫ ᱮᱢ ᱦᱚᱪᱚ ᱟᱠᱟᱱ ᱢᱤᱫᱴᱮᱱ ᱵᱤᱥᱮᱥ ᱠᱟᱹᱢᱤ ᱞᱟᱹᱜᱤᱫ ᱩᱱᱤ ᱫᱚᱭ ᱮᱢ ᱟᱠᱟᱣᱟᱫ ᱠᱚᱣᱟ᱾ ᱡᱩᱫᱤ ᱟᱯᱚᱥᱛᱚᱞ ᱠᱟᱹᱢᱤ ᱯᱩᱛᱷᱤ 10ᱟᱜ ᱦᱟᱹᱴᱤᱧ, ᱡᱩᱫᱤ 9ᱟᱜ ᱠᱟᱹᱞᱤ ᱠᱷᱚᱱ 17ᱟᱜ ᱠᱟᱹᱞᱤ ᱫᱷᱟᱹᱵᱤᱡ, ᱚᱸᱰᱮ ᱫᱚ ᱟᱵᱚ ᱫᱚ ᱯᱟᱛᱨᱟᱥᱟᱜ ᱫᱚᱨᱥᱚᱱ ᱵᱚᱱ ᱧᱮᱞ ᱮᱫᱟ᱾ ᱟᱨ ᱯᱟᱛᱨᱟᱥ ᱫᱚ ᱛᱤᱨᱮ ᱫᱚᱨᱥᱚᱱᱮ ᱧᱮᱞ ᱮᱫᱟ? ᱛᱤᱠᱤᱱ ᱚᱠᱛᱮ ᱨᱮ᱾ ᱩᱱᱤ ᱫᱚ ᱠᱚᱭᱡᱚᱝ ᱡᱚᱠᱷᱮᱡ ᱱᱚᱣᱟ ᱫᱚᱨᱥᱚᱱᱮ ᱧᱮᱞ ᱮᱫᱟ, ᱡᱟᱹᱯᱤᱫ ᱟᱠᱟᱫ ᱚᱠᱛᱮ ᱨᱮᱫᱚ ᱵᱟᱭ ᱧᱮᱞ ᱮᱫᱟ᱾ ᱟᱨ ᱤᱥᱚᱨ ᱫᱚ ᱩᱱᱤ ᱫᱚ ᱵᱤᱥᱮᱥ ᱩᱫᱽᱫᱮᱥᱭᱚ, ᱯᱟᱨᱯᱟᱥ ᱞᱟᱹᱜᱤᱫ ᱛᱮ ᱩᱱᱤ ᱫᱚ ᱚᱱᱟ ᱫᱚᱨᱥᱚᱱᱮ ᱧᱮᱞ ᱦᱚᱪᱚ ᱠᱮᱫᱮᱭᱟ᱾ ᱮᱱᱛᱮ ᱠᱚᱨᱱᱮᱞᱤᱭᱩᱥ ᱫᱚ ᱩᱱᱤ ᱴᱷᱮᱱ ᱦᱚᱲᱮ ᱠᱩᱞ ᱠᱮᱫ ᱠᱚᱣᱟ, ᱡᱮᱢᱚᱱ ᱯᱟᱛᱨᱟᱥ ᱫᱚ ᱮ ᱦᱤᱡᱩᱜ ᱠᱚᱨᱱᱮᱞᱤᱭᱩᱥ ᱴᱷᱮᱱ ᱟᱨ ᱡᱮᱢᱚᱱ ᱩᱱᱤ ᱫᱚ ᱵᱷᱟᱜᱮ ᱥᱚᱢᱵᱟᱫ ᱮ ᱞᱟᱹᱭ ᱟᱠᱚ᱾ ᱢᱮᱱᱠᱷᱟᱱ ᱯᱟᱛᱨᱟᱥᱟᱜ ᱦᱩᱫᱤᱥ ᱢᱩᱫᱤᱥ ᱫᱚ ᱡᱩᱫᱟᱹ ᱜᱮ ᱛᱟᱦᱮᱸ ᱠᱟᱱ ᱛᱟᱭᱟ᱾ ᱠᱚᱨᱱᱮᱞᱤᱭᱩᱥ ᱫᱚ ᱡᱤᱦᱩᱫᱤ ᱫᱚ ᱵᱟᱭ ᱛᱟᱦᱮᱸ ᱠᱟᱱᱟ, ᱯᱟᱛᱨᱟᱥ ᱫᱚ ᱡᱤᱦᱩᱫᱤ ᱛᱟᱦᱮᱸ ᱠᱟᱱᱟ᱾ ᱟᱨ ᱡᱤᱦᱩᱫᱤ ᱡᱟᱹᱛ ᱨᱮᱱ ᱦᱚᱲ ᱠᱚᱫᱚ ᱱᱚᱣᱟ ᱦᱩᱫᱤᱥ ᱛᱟᱦᱮᱸ ᱠᱟᱱ ᱛᱟᱠᱚᱣᱟ ᱡᱮ ᱟᱞᱮ ᱫᱚ ᱮᱴᱟᱜ ᱡᱟᱹᱛ ᱨᱮᱱ ᱦᱚᱲ ᱠᱚ ᱴᱷᱮᱱ ᱪᱟᱞᱟᱜ ᱫᱚ ᱵᱟᱝ ᱜᱟᱱᱚᱜ ᱛᱟᱞᱮᱭᱟ, ᱫᱩᱲᱩᱵ ᱛᱤᱸᱜᱩ ᱫᱚ ᱵᱟᱝ ᱜᱟᱱᱚᱜ ᱛᱟᱞᱮᱭᱟ᱾ ᱟᱨ ᱥᱤᱫᱷᱟᱹ ᱡᱩᱫᱤ ᱵᱮᱜᱚᱨ ᱫᱚᱨᱥᱚᱱ ᱛᱮ ᱠᱚᱨᱱᱮᱞᱤᱭᱩᱥ ᱨᱮᱱ ᱦᱚᱲ ᱯᱟᱛᱨᱟᱥ ᱴᱷᱮᱱ ᱠᱚ ᱦᱮᱡ ᱞᱮᱱᱠᱷᱟᱱ, ᱛᱤᱥ ᱨᱮᱜᱮ ᱯᱟᱥᱮᱡ ᱯᱟᱛᱨᱟᱥ ᱫᱚ ᱵᱟᱭ ᱪᱟᱞᱟᱣ ᱠᱚᱜᱼᱟ᱾ ᱢᱮᱱᱠᱷᱟᱱ ᱚᱱᱟ ᱞᱟᱦᱟᱨᱮ ᱤᱥᱚᱨ ᱵᱟᱵᱟ ᱫᱚ ᱢᱤᱫᱴᱮᱱ ᱫᱚᱨᱥᱚᱱ ᱮ ᱧᱮᱞ ᱦᱚᱪᱚ ᱠᱮᱫᱮᱭᱟ᱾ ᱧᱮᱞᱟᱵᱚᱱ, ᱱᱚᱣᱟ ᱫᱚᱨᱥᱚᱱ ᱫᱚ ᱢᱤᱫᱴᱮᱱ ᱩᱫᱽᱫᱮᱥᱭᱚ ᱞᱟᱹᱜᱤᱫ ᱠᱟᱱᱟ᱾ ᱟᱨ ᱩᱫᱽᱫᱮᱥᱭᱚ ᱫᱚ ᱪᱮᱫ ᱛᱟᱦᱮᱸ ᱠᱟᱱᱟ? ᱡᱮᱢᱚᱱ ᱯᱟᱛᱨᱟᱥ ᱫᱚ ᱠᱚᱨᱱᱮᱞᱤᱭᱩᱥᱟᱜ ᱚᱲᱟᱜ ᱛᱮ ᱪᱟᱞᱟᱜ ᱟᱨ ᱮᱴᱟᱜ ᱡᱟᱹᱛ ᱨᱮᱱ ᱦᱚᱲ ᱠᱚ ᱡᱮᱢᱚᱱ ᱵᱷᱟᱜᱮ ᱥᱚᱢᱵᱟᱫ ᱮ ᱞᱟᱹᱭ ᱟᱠᱚ᱾ ᱟᱨ ᱯᱟᱛᱨᱟᱥ ᱫᱚ ᱤᱥᱚᱨᱟᱜ ᱠᱟᱛᱷᱟ ᱮ ᱟᱸᱡᱚᱢ ᱠᱮᱫᱟ᱾ ᱟᱨ ᱯᱟᱛᱨᱟᱥ ᱫᱚ ᱚᱱᱟ ᱛᱤᱨᱮ ᱮ ᱪᱤᱠᱟ ᱠᱮᱫᱟ ᱤᱥᱚᱨᱟᱜ ᱥᱟᱱᱟ ᱞᱮᱠᱟ, ᱤᱥᱚᱨ ᱵᱟᱵᱟ ᱫᱚ ᱢᱤᱫᱴᱮᱱ ᱯᱩᱥᱴᱟᱹᱣᱟᱜ ᱩᱱᱤᱭᱟᱜ ᱨᱮ ᱯᱩᱥᱴᱟᱹᱣ ᱠᱮᱫᱟ᱾ ᱟᱨ ᱱᱚᱣᱟ ᱮ ᱵᱟᱰᱟᱭ ᱧᱟᱢ ᱠᱮᱫᱟ ᱡᱮ ᱤᱥᱚᱨ ᱵᱟᱵᱟ ᱫᱚ ᱯᱚᱠᱥᱯᱟᱛᱤ ᱤᱥᱚᱨ ᱵᱟᱵᱟ ᱫᱚ ᱵᱟᱝ ᱠᱟᱱᱟᱭ᱾ ᱟᱞᱮ ᱢᱟᱱᱣᱟ ᱪᱮᱫ ᱞᱮᱠᱟ ᱞᱮ ᱦᱩᱫᱤᱥᱮᱫ ᱠᱟᱱ ᱡᱮ ᱡᱤᱦᱩᱫᱤ ᱟᱨ ᱮᱴᱟᱜ ᱡᱟᱹᱛ ᱨᱮ ᱵᱷᱮᱜᱟᱨ ᱢᱮᱱᱟᱜᱼᱟ, ᱢᱮᱱᱠᱷᱟᱱ ᱤᱥᱚᱨ ᱵᱟᱵᱟ ᱫᱚ ᱱᱚᱣᱟ ᱡᱟᱦᱟᱱᱟᱜ ᱵᱷᱮᱜᱟᱨ ᱫᱚ ᱵᱟᱭ ᱫᱚᱦᱚ ᱟᱠᱟᱫᱟ᱾ ᱮᱱᱛᱮ ᱪᱮᱫ ᱞᱮᱠᱟ ᱟᱞᱮ ᱦᱚᱸ ᱯᱨᱚᱵᱷᱩ ᱭᱤᱥᱩ ᱢᱟᱹᱥᱤ ᱨᱮᱞᱮ ᱯᱟᱹᱛᱭᱟᱹᱣᱮᱱ ᱟᱨ ᱵᱟᱧᱪᱟᱣ ᱞᱮ ᱧᱟᱢ ᱠᱮᱫ ᱟᱨ ᱤᱱᱟᱹ ᱵᱟᱫ ᱥᱚᱱᱚᱨ ᱡᱤᱣᱤ ᱛᱮᱞᱮ ᱯᱮᱨᱮᱡ ᱮᱱ, ᱚᱱᱠᱟ ᱞᱮᱠᱟᱜᱮ ᱛᱤᱨᱮ ᱮᱴᱟᱜ ᱡᱟᱹᱛ ᱠᱚᱦᱚᱸ ᱩᱱᱠᱩ ᱫᱚ ᱯᱨᱚᱵᱷᱩ ᱭᱤᱥᱩ ᱢᱟᱹᱥᱤ ᱠᱚ ᱟᱸᱜᱚᱪ ᱠᱮᱫᱮᱭᱟ, ᱩᱱᱤ ᱨᱮᱠᱚ ᱯᱟᱹᱛᱭᱟᱹᱣ ᱮᱱᱟ, ᱛᱚᱵᱮ ᱩᱱᱠᱩ ᱦᱚᱸ ᱥᱚᱱᱚᱛ ᱡᱤᱣᱤ ᱮᱢᱟᱫ ᱠᱚᱣᱟ᱾ ᱚᱱᱟ ᱫᱚ ᱟᱯᱚᱥᱛᱚᱞ ᱠᱟᱹᱢᱤ ᱯᱩᱛᱷᱤ 10 ᱦᱟᱹᱴᱤᱧ ᱨᱮᱵᱚᱱ ᱯᱟᱲᱦᱟᱣ ᱞᱮᱠᱷᱟᱱ ᱚᱱᱟ ᱫᱚᱵᱚᱱ ᱧᱮᱞ ᱠᱮᱭᱟ᱾ ᱛᱚᱵᱮ ᱱᱚᱰᱮ ᱫᱚ ᱫᱚᱨᱥᱚᱱ ᱫᱚ ᱢᱤᱫᱴᱮᱱ ᱵᱤᱥᱮᱥ ᱩᱫᱽᱫᱮᱥᱭᱚ ᱞᱟᱹᱜᱤᱫ ᱯᱟᱛᱨᱟᱥ ᱫᱚᱭ ᱮᱢ ᱦᱚᱪᱚᱭᱮᱱᱟ᱾ ᱟᱨ ᱢᱤᱫᱴᱮᱱ ᱵᱚᱱ ᱧᱮᱞᱟ, ᱟᱨ ᱤᱧ ᱥᱟᱱᱟᱭᱮᱫᱤᱧ ᱠᱟᱱᱟ ᱱᱚᱣᱟ ᱚᱠᱟᱴᱟᱜ ᱱᱤᱛ ᱵᱚᱱ ᱯᱟᱲᱦᱟᱣ, ᱚᱱᱟ ᱫᱚ ᱮᱱᱛᱮᱫ ᱟᱵᱚ ᱦᱚᱲ ᱡᱟᱹᱛ ᱠᱚ ᱥᱟᱶᱛᱮ ᱢᱤᱫᱴᱮᱱ ᱯᱟᱱᱛᱮ ᱞᱮᱠᱟᱱᱟᱜ ᱠᱟᱛᱷᱟ ᱠᱟᱱᱟ᱾ ᱟᱨ ᱚᱱᱟ ᱫᱚ ᱮᱠᱥᱳᱰᱟᱥ 3ᱟᱜ ᱦᱟᱹᱴᱤᱧ, 2ᱟᱜ ᱠᱟᱹᱞᱤ ᱟᱨ ᱤᱱᱟᱹ ᱠᱟᱛᱮ 7ᱟᱜ ᱠᱟᱹᱞᱤ ᱠᱷᱚᱱ 10ᱟᱜ ᱠᱟᱹᱞᱤ ᱫᱷᱟᱹᱵᱤᱡ ᱵᱚᱱ ᱧᱮᱞᱟ᱾ ᱮᱠᱥᱳᱰᱟᱥ, ᱟᱫᱚ ᱱᱚᱣᱟ ᱠᱚ ᱦᱟᱹᱴᱤᱧ ᱚᱠᱟᱴᱟᱜ ᱤᱧ ᱨᱚᱲᱮᱫ ᱠᱟᱱ, ᱫᱟᱭᱟ ᱠᱟᱛᱮ ᱱᱚᱣᱟ ᱯᱟᱲᱦᱟᱣ ᱛᱟᱵᱚᱱ ᱯᱮ᱾ ᱮᱱᱛᱮᱫ ᱤᱧ ᱵᱟᱰᱟᱭᱟ, ᱱᱤᱛᱚᱜ ᱤᱧ ᱚᱠᱟᱴᱟᱜ ᱠᱟᱛᱷᱟ ᱤᱧ ᱨᱚᱲᱮᱫ ᱠᱟᱱ, ᱚᱱᱟᱛᱮ ᱟᱹᱰᱤ ᱯᱩᱥᱴᱟᱹᱣ ᱛᱮ ᱯᱟᱥᱮᱡ ᱵᱟᱯᱮ ᱵᱟᱰᱟᱭ ᱫᱟᱲᱮ ᱠᱮᱭᱟ᱾ ᱚᱱᱟ ᱤᱭᱟᱹᱛᱮ ᱵᱟᱭᱵᱮᱞ ᱨᱮᱭᱟᱜ ᱮᱠᱥᱳᱰᱟᱥ 3ᱟᱜ ᱦᱟᱹᱴᱤᱧ, ᱚᱱᱟ ᱫᱚ ᱯᱟᱲᱦᱟᱣ ᱛᱟᱵᱚᱱ ᱯᱮ᱾ ᱱᱚᱰᱮ ᱫᱚ ᱪᱮᱫ ᱵᱚᱱ ᱧᱮᱞ ᱮᱫᱟ? ᱱᱚᱰᱮ ᱫᱚ ᱢᱳᱥᱮ ᱩᱱᱤ ᱫᱚ ᱫᱚᱨᱥᱚᱱᱮ ᱧᱮᱞ ᱮᱫᱟ᱾ ᱢᱤᱫᱤᱭᱟᱱ ᱨᱮ ᱛᱤᱨᱮᱭ ᱛᱟᱦᱮᱸ ᱠᱟᱱᱟ ᱟᱨ ᱩᱱᱤ ᱫᱚ ᱵᱷᱤᱰᱤ ᱢᱮᱨᱚᱢ ᱠᱚᱭ ᱜᱩᱯᱤᱭᱮᱫ ᱠᱚ ᱛᱟᱦᱮᱸ ᱠᱟᱱᱟ᱾ ᱫᱚᱥᱟᱨᱟᱜ ᱠᱟᱹᱞᱤ ᱨᱮ ᱪᱮᱫ ᱵᱚᱱ ᱧᱮᱞ ᱮᱫᱟ? ᱩᱱᱤ ᱫᱚ ᱢᱤᱫᱴᱮᱱ ᱡᱷᱟᱹᱣᱟᱹ ᱮ ᱧᱮᱞ ᱠᱮᱫᱟ᱾ ᱟᱨ ᱡᱷᱟᱹᱣᱟᱹ ᱵᱷᱤᱛᱨᱤ ᱨᱮᱫᱚ ᱪᱮᱫ ᱠᱟᱱᱟ? ᱡᱩᱞᱩᱜ ᱠᱟᱱᱟ, ᱢᱮᱱᱠᱷᱟᱱ ᱚᱱᱟ ᱡᱷᱟᱹᱣᱟᱹ ᱫᱚ ᱵᱟᱝ ᱞᱚᱜ ᱠᱟᱱᱟ᱾ ᱟᱨ ᱚᱸᱰᱮ ᱠᱷᱚᱱ ᱤᱥᱚᱨ ᱵᱟᱵᱟ ᱫᱚ ᱩᱱᱤ ᱥᱟᱶᱛᱮ ᱮ ᱜᱟᱞᱢᱟᱨᱟᱣ ᱠᱮᱫᱟ᱾ ᱡᱚᱛᱚ ᱫᱚ ᱵᱟᱹᱧ ᱯᱟᱲᱦᱟᱣ ᱮᱫᱟ, ᱩᱱᱤ ᱥᱟᱶᱛᱮ ᱮ ᱜᱟᱞᱢᱟᱨᱟᱣ ᱠᱮᱫᱟ᱾ ᱢᱮᱱᱠᱷᱟᱱ 7 ᱟᱨ 8ᱟᱜ ᱠᱟᱹᱞᱤ ᱫᱚ ᱤᱧ ᱯᱟᱲᱦᱟᱣ ᱟᱸᱡᱚᱢ ᱵᱚᱱᱟ᱾ ᱮᱱᱛᱮᱫ ᱱᱚᱣᱟ ᱵᱟᱰᱟᱭ ᱟᱹᱰᱤ ᱛᱮ ᱟᱹᱰᱤ ᱡᱟᱹᱨᱩᱲ ᱜᱮ ᱛᱟᱵᱚᱱᱟ᱾ ᱱᱚᱰᱮ ᱢᱮᱱ ᱮᱫᱟ, ᱠᱷᱟᱱ ᱜᱮ ᱯᱨᱚᱵᱷᱩ ᱫᱚᱭ ᱢᱮᱱ ᱠᱮᱫᱟ, ᱢᱤᱥᱚᱨ ᱨᱮ ᱢᱮᱱᱟᱜ ᱠᱚ ᱤᱧ ᱨᱮᱱ ᱦᱚᱲ ᱠᱚᱣᱟᱜ ᱦᱟᱨᱠᱮᱛ ᱥᱟᱥᱮᱛᱤᱧ ᱧᱮᱞ ᱟᱠᱟᱫᱟ᱾ ᱤᱥᱚᱨ ᱫᱚ ᱢᱚᱥᱮ ᱮ ᱢᱮᱛᱟ ᱫᱮᱭᱟ ᱡᱮ, ᱤᱧ ᱫᱚ ᱤᱥᱨᱟᱭᱮᱞ ᱠᱚ ᱚᱠᱚᱭ ᱢᱤᱥᱚᱨ ᱨᱮᱭᱟᱜ ᱜᱩᱞᱟᱢᱤ ᱨᱮ ᱢᱮᱱᱟᱜ ᱠᱚ, ᱩᱱᱠᱩᱣᱟᱜ ᱦᱟᱨᱠᱮᱛ ᱥᱟᱥᱮᱛᱤᱧ ᱧᱮᱞ ᱟᱠᱟᱫᱟ ᱟᱨ ᱟᱠᱚᱨᱮᱱ ᱡᱚᱦᱚᱫ ᱠᱚ ᱤᱭᱟᱹᱛᱮ ᱨᱟᱜ ᱮᱫ ᱠᱟᱱ ᱫᱚᱧ ᱟᱸᱡᱚᱢ ᱟᱠᱟᱫᱟ᱾ ᱟᱨ ᱩᱱᱠᱩ ᱚᱠᱟ ᱠᱚ ᱨᱟᱜ ᱮᱫ ᱠᱟᱱ, ᱩᱱᱠᱩᱣᱟᱜ ᱨᱟᱜ ᱦᱚᱸ ᱤᱧ ᱫᱚᱧ ᱟᱸᱡᱚᱢ ᱟᱠᱟᱫᱟ᱾ ᱩᱱᱠᱩᱣᱟᱜ ᱫᱩᱠ ᱠᱚᱫᱚᱧ ᱵᱟᱰᱟᱭ ᱠᱟᱫᱟ᱾ ᱦᱮᱸ, ᱟᱨ ᱩᱱᱠᱩᱣᱟᱜ ᱫᱩᱠ ᱠᱚᱦᱚᱸ ᱤᱧ ᱵᱟᱰᱟᱭ ᱠᱟᱫᱟ᱾ ᱱᱚᱣᱟ ᱫᱚ ᱚᱠᱚᱭᱮ ᱢᱮᱱ ᱮᱫᱟ? ᱤᱥᱥᱚᱨ ᱵᱟᱵᱟ ᱢᱚᱥᱮ ᱮ ᱢᱮᱛᱟᱭ ᱠᱟᱱᱟ᱾ ᱟᱨᱤᱧ ᱟᱬᱜᱚ ᱟᱠᱟᱱᱟ ᱢᱤᱥᱨᱤ ᱠᱚᱣᱟᱜ ᱛᱤ ᱠᱷᱚᱱ ᱪᱷᱟᱰᱟᱣ ᱠᱚ ᱞᱟᱹᱜᱤᱫ, ᱟᱨ ᱚᱱᱟ ᱫᱤᱥᱚᱢ ᱠᱷᱚᱱ ᱢᱤᱫᱴᱮᱱ ᱵᱷᱟᱹᱜᱤ ᱟᱨ ᱯᱷᱟᱭᱞᱟᱣ ᱫᱤᱥᱚᱢ ᱛᱮ ᱨᱟᱠᱟᱵ ᱤᱫᱤ ᱠᱚ ᱞᱟᱹᱜᱤᱫ, ᱛᱚᱣᱟ ᱟᱨ ᱫᱩᱢᱟᱹ ᱨᱟᱥᱟ ᱟᱹᱛᱩᱜ ᱠᱟᱱ ᱢᱤᱫᱴᱮᱱ ᱫᱤᱥᱚᱢ ᱛᱮ᱾ ᱱᱚᱣᱟ ᱠᱟᱛᱷᱟ ᱤᱥᱥᱚᱨ ᱵᱟᱵᱟ ᱫᱚ ᱢᱚᱥᱮ ᱛᱤᱨᱮ ᱮ ᱞᱟᱹᱭ ᱟᱫᱮᱭᱟ? ᱛᱤᱨᱮ ᱮ ᱞᱟᱹᱭ ᱟᱫᱮᱭᱟ? ᱡᱩᱫᱤ ᱫᱚᱥᱟᱨᱟᱜ ᱦᱟᱹᱴᱤᱧ 23ᱟᱜ ᱠᱟᱹᱞᱤ ᱠᱷᱚᱱ ᱵᱚᱱ ᱯᱟᱲᱦᱟᱣ ᱞᱮᱠᱷᱟᱱ, ᱮᱠᱥᱳᱰᱟᱥ ᱫᱚᱥᱟᱨᱟᱜ ᱦᱟᱹᱴᱤᱧ 23, ᱤᱥᱨᱟᱭᱮᱞ ᱦᱚᱯᱚᱱ ᱠᱚᱫᱚ ᱜᱩᱞᱟᱢᱤ ᱤᱭᱟᱹ ᱛᱮᱠᱚ ᱠᱩᱦᱨᱟᱹᱜ ᱠᱟᱱ ᱛᱟᱦᱮᱸ ᱠᱟᱱᱟ ᱟᱨ ᱠᱚ ᱨᱟᱜ ᱮᱫ ᱠᱟᱱ ᱛᱟᱦᱮᱸ ᱠᱟᱱᱟ, ᱟᱨ ᱩᱱᱠᱩᱣᱟᱜ ᱜᱩᱞᱟᱢᱤᱱᱤ ᱨᱮᱭᱟᱜ ᱜᱩᱦᱟᱹᱨ ᱫᱚ ᱤᱥᱥᱚᱨ ᱴᱷᱮᱱ ᱨᱟᱠᱟᱵ ᱮᱱᱟ, ᱟᱨ ᱤᱥᱥᱚᱨ ᱫᱚ ᱩᱱᱠᱩᱣᱟᱜ ᱜᱮᱨᱟᱝ ᱮ ᱟᱸᱡᱚᱢ ᱠᱮᱫ ᱛᱟᱠᱚᱣᱟ᱾ ᱤᱥᱨᱟᱭᱮᱞ ᱠᱚ ᱢᱤᱥᱚᱨ ᱨᱮᱭᱟᱜ ᱜᱩᱞᱟᱢᱤ ᱨᱮ ᱟᱹᱰᱤ ᱢᱩᱥᱠᱤᱞ ᱠᱚ ᱛᱟᱦᱮᱸ ᱠᱟᱱᱟ, ᱟᱹᱰᱤ ᱠᱚ ᱥᱟᱱᱛᱟᱣ ᱦᱚᱪᱚᱜ ᱠᱟᱱ ᱛᱟᱦᱮᱸ ᱠᱟᱱᱟ, ᱟᱨ ᱚᱱᱟ ᱥᱟᱱᱛᱟᱣ ᱛᱮ ᱩᱱᱠᱩ ᱫᱚᱠᱚ ᱨᱟᱜ ᱩᱛᱟᱹᱨᱮᱫ ᱠᱟᱱ ᱛᱟᱦᱮᱸ ᱠᱟᱱᱟ᱾ ᱟᱨ ᱚᱱᱠᱟᱱ ᱚᱠᱛᱮ ᱨᱮ ᱩᱱᱠᱩ ᱫᱚ ᱤᱥᱥᱚᱨ ᱥᱮᱫ ᱠᱚ ᱵᱮᱸᱜᱮᱫ ᱨᱟᱠᱟᱵ ᱠᱮᱫᱟ, ᱟᱨ ᱤᱥᱥᱚᱨ ᱵᱟᱵᱟ ᱴᱷᱮᱱ ᱩᱱᱠᱩ ᱫᱚ ᱠᱚ ᱜᱩᱦᱟᱹᱨ ᱮᱱᱟ᱾ ᱩᱱᱤ ᱴᱷᱮᱱ ᱩᱱᱠᱩ ᱤᱥᱨᱟᱭᱮᱞ ᱠᱚᱫᱚ ᱠᱚ ᱜᱩᱦᱟᱹᱨ ᱮᱱᱟ, ᱥᱮ ᱱᱚᱰᱮ ᱚᱞ ᱟᱠᱟᱱᱟ, ᱩᱱᱠᱩ ᱫᱚ ᱤᱥᱥᱚᱨ ᱴᱷᱮᱱ ᱠᱚ ᱨᱟᱜ ᱠᱮᱫᱟ᱾ ᱟᱨ ᱛᱤᱨᱮ ᱤᱥᱥᱚᱨ ᱵᱟᱵᱟ ᱫᱚ ᱩᱱᱠᱩᱣᱟᱜ ᱜᱩᱦᱟᱹᱨ ᱮ ᱟᱸᱡᱚᱢ ᱠᱮᱫ ᱛᱟᱠᱚᱣᱟ, ᱩᱱᱠᱩᱣᱟᱜ ᱨᱟᱜ ᱮ ᱟᱸᱡᱚᱢ ᱠᱮᱫ ᱛᱟᱠᱚᱣᱟ, ᱤᱥᱥᱚᱨ ᱵᱟᱵᱟ ᱫᱚ ᱚᱱᱟ ᱠᱟᱛᱷᱟ ᱠᱚ ᱟᱡ ᱨᱮᱱ ᱜᱩᱞᱟᱢ ᱱᱟᱵᱤ ᱢᱚᱥᱮ ᱴᱷᱮᱱ ᱚᱱᱟ ᱠᱚ ᱮ ᱞᱟᱹᱭ ᱡᱟᱹᱦᱤᱨ ᱠᱮᱫᱟ᱾ ᱢᱚᱥᱮ ᱴᱷᱮᱱ ᱚᱱᱟ ᱠᱚ ᱠᱟᱛᱷᱟ ᱠᱚ ᱮ ᱞᱟᱹᱭ ᱥᱟᱰᱮ ᱠᱮᱫᱟ᱾ ᱛᱚᱵᱮ ᱱᱚᱰᱮ ᱫᱚ ᱪᱮᱫ ᱵᱚᱱ ᱧᱮᱞ ᱮᱫᱟ? ᱱᱚᱰᱮ ᱫᱚᱵᱚᱱ ᱧᱮᱞ ᱮᱫᱟ ᱡᱮ ᱚᱠᱟᱴᱟᱜ ᱠᱟᱛᱷᱟ ᱤᱥᱥᱚᱨ ᱵᱟᱵᱟ ᱮ ᱦᱩᱫᱤᱥᱮᱫ ᱠᱟᱱ ᱛᱟᱦᱮᱸ ᱠᱟᱱ, ᱚᱱᱟ ᱦᱩᱫᱤᱥ ᱡᱚᱝᱟᱜ ᱩᱱᱤ ᱫᱚ ᱢᱚᱥᱮ ᱴᱷᱮᱱᱮ ᱥᱮᱭᱟᱨ ᱠᱮᱫᱟ, ᱥᱮ ᱩᱱᱤ ᱴᱷᱮᱱᱮ ᱜᱟᱞᱢᱟᱨᱟᱣ ᱠᱮᱫᱟ, ᱥᱮ ᱩᱱᱤ ᱮ ᱞᱟᱹᱭ ᱟᱫᱮᱭᱟ᱾ ᱟᱫᱚ ᱫᱚᱨᱥᱚᱱ ᱫᱚ ᱪᱮᱫ ᱵᱚᱱ ᱢᱮᱛᱟᱜ ᱠᱟᱱᱟ ᱛᱚᱵᱮ? ᱫᱚᱨᱥᱚᱱ ᱫᱚ ᱪᱮᱫ ᱠᱟᱱᱟ? ᱡᱮ ᱫᱚᱨᱥᱚᱱ ᱫᱚ ᱱᱚᱣᱟ ᱵᱚᱱ ᱧᱮᱞ ᱮᱫᱟ ᱡᱮ ᱤᱥᱚᱨ ᱵᱟᱵᱟ ᱫᱚ ᱚᱠᱟᱴᱟᱜ ᱟᱡ ᱟᱜ ᱢᱚᱱᱮ ᱨᱮ ᱠᱟᱛᱷᱟ ᱛᱟᱦᱮᱸ ᱠᱟᱱ, ᱥᱮ ᱚᱠᱟᱴᱟᱜ ᱩᱱᱤ ᱫᱚᱭ ᱧᱮᱞ ᱟᱠᱟᱫ ᱛᱟᱦᱮᱸ ᱠᱟᱱ, ᱚᱠᱟᱴᱟᱜ ᱠᱟᱛᱷᱟ ᱩᱱᱤ ᱟᱸᱡᱚᱢ ᱟᱠᱟᱫ ᱛᱟᱦᱮᱸ ᱠᱟᱱ, ᱚᱱᱟ ᱠᱟᱛᱷᱟ ᱩᱱᱤ ᱫᱚ ᱟᱡ ᱨᱮᱱ ᱵᱟᱪᱷᱟᱣ ᱜᱩᱛᱤ ᱢᱚᱥᱮ ᱩᱱᱤ ᱫᱚ ᱮ ᱞᱟᱹᱭ ᱟᱫᱮᱭᱟ᱾ ᱟᱨ ᱛᱤᱨᱮ ᱢᱚᱥᱮ ᱫᱚ ᱚᱱᱟ ᱤᱥᱚᱨ ᱵᱟᱵᱟᱣᱟᱜ ᱠᱟᱛᱷᱟ ᱮ ᱵᱟᱰᱟᱭ ᱠᱮᱫᱟ, ᱥᱮ ᱤᱥᱚᱨ ᱵᱟᱵᱟᱣᱟᱜ ᱚᱠᱟᱴᱟᱜ ᱫᱚᱨᱥᱚᱱ ᱛᱟᱦᱮᱸ ᱠᱟᱱ, ᱤᱥᱚᱨ ᱵᱟᱵᱟᱣᱟᱜ ᱚᱠᱟᱴᱟᱜ ᱦᱩᱫᱤᱥ ᱛᱟᱦᱮᱸ ᱠᱟᱱ, ᱚᱱᱟ ᱦᱩᱫᱤᱥᱟᱜ ᱫᱚ ᱩᱱᱤ ᱫᱚ ᱟᱡ ᱟᱜ ᱦᱩᱫᱤᱥ ᱮ ᱵᱮᱱᱟᱣ ᱠᱮᱫᱟ᱾ ᱟᱨ ᱦᱚᱸᱜᱼᱚ ᱱᱚᱣᱟ ᱠᱟᱱ ᱜᱮᱭᱟ ᱵᱷᱤᱡᱚᱱ, ᱥᱮ ᱦᱚᱸᱜᱼᱚ ᱱᱟ ᱠᱟᱱ ᱜᱮᱭᱟ ᱫᱚᱨᱥᱚᱱ ᱫᱚ᱾ ᱛᱤᱨᱮ ᱤᱥᱚᱨ ᱵᱟᱵᱟ ᱮ ᱦᱩᱫᱤᱥᱮᱫ ᱠᱟᱱᱟ, ᱤᱥᱚᱨ ᱵᱟᱵᱟ ᱡᱟᱦᱟᱱᱟᱜ ᱠᱟᱛᱷᱟ ᱩᱱᱤ ᱟᱵᱚ ᱮ ᱞᱟᱹᱭ ᱵᱚᱱ ᱠᱟᱱᱟ, ᱚᱱᱟ ᱦᱩᱫᱤᱥᱟᱜ ᱠᱟᱛᱷᱟ ᱚᱠᱟ ᱟᱵᱚᱭ ᱞᱟᱹᱭ ᱵᱚᱱ ᱠᱟᱱ, ᱚᱱᱟ ᱜᱮ ᱟᱵᱚ ᱫᱚ ᱢᱤᱫᱴᱮᱱ ᱜᱚᱰᱞᱤ ᱵᱷᱤᱡᱚᱱ ᱫᱚᱵᱚᱱ ᱢᱮᱛᱟᱜ ᱠᱟᱱᱟ, ᱥᱮ ᱤᱥᱚᱨ ᱦᱚᱛᱮᱛᱮ ᱮᱢ ᱦᱚᱪᱚ ᱟᱠᱟᱱ ᱢᱤᱫᱴᱮᱱ ᱫᱚᱨᱥᱚᱱ ᱫᱚ ᱟᱵᱚ ᱫᱚ ᱵᱚᱱ ᱢᱮᱛᱟᱜ ᱠᱟᱱᱟ᱾ ᱟᱨ ᱱᱚᱣᱟ ᱫᱚᱨᱥᱚᱱ ᱫᱚ ᱪᱮᱫ ᱠᱟᱱᱟ? ᱱᱚᱣᱟ ᱫᱚᱨᱥᱚᱱ ᱫᱚ ᱢᱤᱫᱴᱮᱱ ᱵᱷᱟᱜᱮ ᱞᱟᱹᱜᱤᱫ ᱠᱟᱱᱟ᱾ ᱱᱚᱣᱟ ᱫᱚᱨᱥᱚᱱ ᱫᱚ ᱦᱤᱡᱩᱜ ᱠᱟᱱ ᱢᱚᱡᱽ ᱫᱤᱱ ᱞᱟᱹᱜᱤᱫ ᱢᱤᱫᱴᱮᱱ ᱥᱟᱯᱷᱟ ᱟᱨ ᱢᱚᱱ ᱨᱮ ᱜᱟᱰᱟᱣ ᱢᱤᱫᱴᱮᱱ ᱯᱤᱠᱪᱟᱨ ᱠᱟᱱᱟ᱾ ᱤᱧ ᱵᱩᱡᱽ ᱨᱮ ᱢᱚᱥᱮ ᱛᱤᱨᱮ ᱤᱥᱚᱨᱟᱜ ᱚᱱᱟ ᱠᱟᱛᱷᱟᱭ ᱟᱸᱡᱚᱢ ᱠᱮᱫᱟ, ᱩᱱᱤ ᱫᱚ ᱚᱱᱟ ᱠᱟᱛᱷᱟ ᱢᱚᱱ ᱨᱮ ᱜᱟᱰᱟᱣ ᱟᱫᱮᱭᱟ᱾ ᱤᱥᱚᱨ ᱛᱤᱨᱮ ᱟᱵᱚ ᱥᱟᱶᱛᱮ ᱜᱟᱞᱢᱟᱨᱟᱣᱟ, ᱟᱭᱟᱜ ᱫᱚᱨᱥᱚᱱ ᱨᱮᱭᱟᱜ ᱠᱟᱛᱷᱟ ᱠᱚ ᱟᱵᱚ ᱴᱷᱮᱱᱮ ᱦᱟᱹᱴᱤᱧᱟ, ᱛᱚᱵᱮ ᱚᱱᱟ ᱫᱚ ᱵᱟᱵᱚᱱ ᱦᱤᱲᱤᱧ ᱫᱟᱲᱮᱭᱟᱜᱼᱟ᱾ ᱱᱚᱣᱟ ᱚᱠᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱭᱟᱜ ᱠᱟᱛᱷᱟ ᱛᱮᱦᱮᱧ ᱵᱚᱱ ᱟᱸᱡᱚᱢᱮᱫ ᱠᱟᱱ ᱥᱮᱵᱚᱱ ᱜᱟᱞᱢᱟᱨᱟᱣ ᱠᱟᱱ, ᱱᱚᱣᱟ ᱫᱚ ᱦᱳᱯ ᱯᱷᱚᱨ ᱥᱟᱱᱛᱟᱞ ᱪᱮᱱᱮᱞ ᱮᱦᱚᱵ ᱥᱟᱶ ᱛᱮᱫᱚ ᱵᱟᱝ ᱦᱩᱭ ᱠᱟᱱᱟ᱾ ᱢᱮᱱᱠᱷᱟᱱ ᱤᱧ ᱫᱤᱥᱟᱹᱭᱮᱫᱟ, ᱱᱚᱣᱟ ᱠᱚ ᱠᱟᱛᱷᱟ ᱫᱚ ᱟᱞᱮ ᱫᱚ 1995 ᱟᱥᱯᱟᱥ ᱠᱷᱚᱱ ᱞᱟᱜᱟᱛᱟᱨ ᱱᱚᱣᱟ ᱥᱟᱱᱛᱟᱞ ᱯᱟᱨᱜᱟᱱᱟ ᱨᱮᱭᱟᱜ ᱟᱛᱳ ᱠᱚᱨᱮ ᱞᱮ ᱜᱟᱞᱢᱟᱨᱟᱣ ᱠᱟᱱ ᱛᱟᱦᱮᱸ ᱠᱟᱱᱟ᱾ ᱟᱨ ᱟᱞᱮ ᱫᱚ ᱢᱤᱫᱴᱮᱱ ᱫᱚᱨᱥᱚᱱ ᱛᱟᱦᱮᱸ ᱠᱟᱱᱟ ᱥᱮ ᱢᱮᱱᱟᱜᱼᱟ, ᱥᱟᱹᱫᱷᱤᱱ ᱥᱚᱱᱚᱛ ᱥᱟᱱᱛᱟᱞ ᱯᱟᱨᱜᱟᱱᱟ᱾ ᱥᱟᱹᱫᱷᱤᱱ ᱥᱚᱱᱚᱛ ᱥᱟᱱᱛᱟᱞ ᱯᱟᱨᱜᱟᱱᱟ ᱨᱮᱭᱟᱜ ᱠᱟᱛᱷᱟ ᱠᱚ ᱟᱞᱮ ᱫᱚ ᱥᱟᱱᱛᱟᱞ ᱯᱟᱨᱜᱟᱱᱟ ᱨᱮᱭᱟᱜ ᱟᱛᱳ ᱠᱚᱨᱮ ᱞᱮ ᱞᱟᱹᱭ ᱵᱟᱲᱟ ᱟᱠᱚ ᱠᱟᱱ ᱛᱟᱦᱮᱸ ᱠᱟᱱᱟ᱾ ᱮᱱᱛᱮᱫ ᱱᱚᱣᱟ ᱫᱚ ᱤᱥᱥᱚᱨ ᱦᱚᱛᱮᱛᱮ ᱢᱤᱫᱴᱮᱱ ᱮᱢ ᱦᱚᱪᱚ ᱟᱠᱟᱱ ᱢᱤᱫᱴᱮᱱ ᱫᱚᱨᱥᱚᱱ ᱛᱟᱦᱮᱸ ᱠᱟᱱᱟ᱾ ᱟᱨ ᱚᱱᱟ ᱤᱭᱟᱹᱛᱮ ᱱᱚᱣᱟ ᱫᱚᱨᱥᱚᱱ ᱠᱟᱛᱷᱟ ᱚᱠᱟᱴᱟᱜ ᱤᱥᱥᱚᱨ ᱵᱟᱵᱟ ᱫᱚ ᱟᱞᱮᱭᱟᱜ ᱚᱱᱛᱚᱨ ᱨᱮ, ᱟᱞᱮᱭᱟᱜ ᱦᱩᱫᱤᱥ ᱨᱮ ᱮ ᱥᱚᱫᱚᱨ ᱠᱮᱫ, ᱚᱱᱟ ᱫᱚ ᱵᱟᱞᱮ ᱦᱤᱲᱤᱧ ᱫᱟᱲᱮᱭᱟᱜ ᱠᱟᱱᱟ᱾ ᱟᱨ ᱩᱱᱟᱹᱜ ᱫᱤᱱ ᱠᱷᱚᱱ ᱟᱞᱮ ᱫᱚ ᱞᱟᱜᱟᱛᱟᱨ ᱞᱮ ᱜᱟᱞᱢᱟᱨᱟᱣ ᱠᱟᱱᱟ᱾ ᱟᱨ ᱵᱟᱝ ᱫᱚ ᱚᱱᱟ ᱞᱮ ᱦᱤᱲᱤᱧ ᱫᱟᱲᱮᱭᱟᱜ ᱠᱟᱱ, ᱟᱨ ᱵᱟᱝ ᱫᱚ ᱚᱱᱟ ᱠᱟᱛᱷᱟ ᱨᱚᱲ ᱛᱮᱞᱮ ᱞᱟᱸᱜᱟᱜ ᱠᱟᱱ᱾ ᱮᱱᱛᱮ ᱤᱥᱥᱚᱨ ᱵᱟᱵᱟ ᱚᱠᱟᱴᱟᱜ ᱫᱚᱨᱥᱚᱱ ᱨᱮᱭᱟᱜ ᱠᱟᱛᱷᱟ ᱠᱚ ᱟᱡ ᱨᱮᱱ ᱜᱩᱛᱤ ᱴᱷᱮᱱ ᱮ ᱥᱚᱫᱚᱨᱟ, ᱚᱱᱟ ᱫᱚ ᱢᱚᱱᱮ ᱨᱮ ᱜᱟᱰᱟᱣᱜᱼᱟ᱾ ᱪᱮᱫᱟᱜ ᱢᱚᱱᱮ ᱨᱮ ᱜᱟᱰᱟᱣᱜᱼᱟ? ᱮᱱᱛᱮ ᱚᱱᱟ ᱫᱚ ᱦᱤᱡᱩᱜ ᱠᱟᱱ ᱫᱤᱱ ᱨᱮᱭᱟᱜ ᱢᱤᱫᱴᱮᱱ ᱢᱚᱡᱽ ᱟᱨ ᱥᱟᱯᱷᱟ ᱥᱮ ᱯᱩᱥᱴᱟᱹᱣ ᱯᱤᱠᱪᱟᱨ ᱠᱟᱱᱟ᱾ ᱟᱫᱚ ᱚᱠᱚᱭᱴᱟᱜ ᱦᱚᱲ ᱦᱤᱡᱩᱜ ᱠᱟᱱ ᱢᱚᱡᱽ ᱫᱤᱱ ᱫᱚ ᱵᱟᱭ ᱠᱩᱥᱤᱭᱟᱜᱼᱟ? ᱡᱚᱛᱚ ᱦᱚᱲ ᱵᱚᱱ ᱠᱩᱥᱤᱭᱟᱜᱼᱟ᱾ ᱱᱚᱜᱼᱚ ᱱᱟ ᱠᱟᱱᱟ ᱤᱥᱥᱚᱨ ᱦᱚᱛᱮᱛᱮ ᱮᱢ ᱟᱠᱟᱱ ᱢᱤᱫᱴᱮᱱ ᱫᱚᱨᱥᱚᱱ ᱫᱚ᱾ ᱱᱚᱣᱟ ᱠᱚ ᱠᱟᱛᱷᱟ ᱱᱚᱣᱟ ᱤᱫᱤ ᱜᱮ ᱤᱧ ᱞᱟᱹᱭ ᱟᱵᱚᱱ ᱠᱟᱱᱟ ᱡᱮ ᱛᱤᱱᱟᱹᱜ ᱦᱚᱲ ᱟᱵᱚ ᱵᱚᱱ ᱟᱸᱡᱚᱢᱮᱫ ᱠᱟᱱ, ᱡᱮᱢᱚᱱ ᱱᱚᱣᱟ ᱵᱚᱱ ᱵᱟᱰᱟᱭ ᱡᱮ ᱱᱚᱣᱟ ᱚᱠᱟᱴᱟᱜ ᱵᱚᱱ ᱜᱟᱞᱢᱟᱨᱟᱣ ᱠᱟᱱ ᱱᱤᱭᱟᱹ ᱠᱚ ᱫᱤᱱ ᱨᱮ, ᱱᱚᱣᱟ ᱫᱚ ᱢᱤᱫᱴᱮᱱ ᱟᱯᱱᱟᱨ ᱛᱮ ᱦᱩᱫᱤᱥ ᱩᱰᱩᱠ ᱟᱠᱟᱫ ᱠᱟᱛᱷᱟ ᱠᱚᱫᱚ ᱵᱟᱝ ᱠᱟᱱᱟ, ᱢᱮᱱᱠᱷᱟᱱ ᱤᱥᱥᱚᱨ ᱵᱟᱵᱟ ᱦᱚᱛᱮᱛᱮ ᱥᱚᱫᱚᱨ ᱟᱠᱟᱫ ᱡᱤᱱᱤᱥ ᱠᱚ ᱠᱟᱱᱟ᱾ ᱤᱧ ᱞᱟᱹᱭ ᱟᱵᱚᱱ ᱠᱟᱱᱟ, ᱥᱮ ᱱᱚᱣᱟ ᱦᱚᱸ ᱞᱟᱹᱭ ᱟᱵᱚᱱ ᱥᱟᱱᱟᱭᱮᱫᱤᱧ ᱠᱟᱱᱟ, ᱥᱚᱭᱛᱟᱱ ᱦᱚᱸ ᱟᱹᱰᱤ ᱟᱭᱢᱟ ᱦᱩᱫᱤᱥ ᱠᱚ ᱟᱵᱚᱣᱟᱜ ᱵᱚᱦᱚᱜ ᱨᱮ ᱩᱱᱤ ᱫᱚᱭ ᱟᱹᱜᱩᱭᱟ᱾ ᱢᱮᱱᱠᱷᱟᱱ ᱤᱥᱥᱚᱨᱟᱜ ᱚᱠᱟᱴᱟᱜ ᱦᱩᱫᱤᱥ ᱟᱵᱚᱣᱟᱜ ᱵᱚᱦᱚᱜ ᱨᱮ ᱟᱹᱜᱩᱭ, ᱥᱮ ᱚᱱᱟ ᱦᱩᱫᱤᱥᱟ ᱩᱱᱤ ᱫᱚ ᱟᱵᱚ ᱥᱚᱸᱜᱮ ᱥᱮᱭᱟᱨ, ᱟᱨ ᱥᱚᱭᱛᱟᱱ ᱚᱠᱟᱴᱟᱜ ᱟᱵᱚᱣᱟᱜ ᱵᱚᱦᱚᱜ ᱨᱮ ᱟᱹᱜᱩᱭ, ᱚᱱᱟᱨᱮ ᱰᱤᱯᱷᱟᱨᱮᱱᱴ ᱫᱚ ᱪᱮᱫ ᱠᱟᱱᱟ, ᱚᱱᱟ ᱛᱷᱚᱲᱟ ᱜᱟᱱ ᱞᱟᱹᱭ ᱯᱮ ᱥᱟᱱᱟᱭᱮᱫᱤᱧ ᱠᱟᱱᱟ᱾ ᱥᱚᱭᱛᱟᱱ ᱫᱚ ᱡᱟᱦᱟᱸ ᱛᱤᱱ ᱨᱮᱜᱮ ᱚᱱᱠᱟᱱᱟᱜ ᱠᱟᱛᱷᱟ ᱟᱵᱚ ᱮ ᱦᱩᱫᱤᱥ ᱦᱚᱪᱚ ᱵᱚᱱᱟ, ᱟᱵᱚ ᱫᱚ ᱚᱱᱟ ᱠᱚ ᱠᱟᱹᱢᱤ ᱛᱮ ᱡᱟᱣᱜᱮ ᱟᱵᱚᱨᱮ ᱢᱤᱫᱴᱮᱱ ᱜᱤᱞᱴ ᱥᱮ ᱫᱳᱥᱤ ᱵᱷᱟᱣᱱᱟ ᱛᱟᱦᱮᱱᱟ᱾ ᱟᱨ ᱛᱤᱱᱨᱮ ᱚᱠᱟᱴᱟᱜ ᱥᱚᱭᱛᱟᱱ ᱟᱵᱚᱣᱟᱜ ᱵᱚᱦᱚᱜ ᱨᱮ ᱟᱹᱜᱩᱭᱮᱫ ᱠᱟᱱ, ᱚᱱᱟ ᱠᱚ ᱞᱮᱠᱟ ᱟᱵᱚ ᱫᱚᱵᱚᱱ ᱠᱟᱹᱢᱤᱭᱟ, ᱟᱵᱚ ᱫᱚ ᱛᱤᱥ ᱨᱮᱜᱮ ᱟᱵᱚ ᱫᱚ ᱢᱤᱫᱴᱮᱱ ᱥᱩᱨᱚᱠᱪᱷᱟ ᱨᱮᱭᱟᱜ ᱵᱷᱟᱣᱱᱟ ᱫᱚ ᱵᱟᱵᱚᱱ ᱟᱴᱠᱟᱨ ᱫᱟᱲᱮᱭᱟᱜᱼᱟ᱾ ᱤᱱᱥᱤᱠᱤᱭᱩᱨᱤᱴᱤ ᱯᱷᱤᱞᱤᱝ ᱫᱚ ᱡᱟᱣᱜᱮ ᱛᱟᱦᱮᱱ ᱛᱟᱵᱚᱱᱟ, ᱟᱨ ᱡᱟᱣᱜᱮ ᱟᱵᱚ ᱫᱚ ᱵᱚᱛᱚᱨ ᱟᱠᱟᱱ ᱵᱚᱱ ᱛᱟᱦᱮᱱᱟ᱾ ᱟᱨ ᱡᱟᱣᱜᱮ ᱥᱚᱭᱛᱟᱱ ᱫᱚ ᱱᱚᱣᱟ ᱮ ᱠᱩᱨᱩᱢᱩᱴᱩᱭᱟ, ᱡᱮᱢᱚᱱ ᱟᱵᱚ ᱫᱚ ᱚᱠᱟ ᱞᱮᱠᱟ ᱛᱮᱜᱮ ᱵᱟᱵᱚᱱ ᱦᱟᱨᱟᱜ, ᱟᱨ ᱚᱠᱟ ᱞᱮᱠᱟ ᱛᱮᱜᱮ ᱡᱮᱢᱚᱱ ᱢᱤᱫᱴᱮᱱ ᱨᱟᱹᱥᱠᱟᱹ ᱡᱤᱭᱚᱱ ᱫᱚ ᱟᱞᱚᱵᱚᱱ ᱧᱟᱢ᱾ ᱛᱚᱵᱮ ᱱᱚᱣᱟ ᱫᱚ ᱥᱚᱭᱛᱟᱱ ᱡᱟᱣᱜᱮ ᱟᱵᱚᱣᱟᱜ ᱵᱚᱦᱚᱜ ᱨᱮ ᱩᱱᱤ ᱫᱚ ᱵᱷᱚᱨᱟᱣ ᱞᱟᱹᱜᱤᱫ ᱮ ᱠᱩᱨᱩᱢᱩᱴᱩᱭᱟ᱾ ᱟᱨ ᱚᱱᱟ ᱤᱭᱟᱹᱛᱮ ᱟᱹᱰᱤ ᱟᱭᱢᱟ ᱦᱚᱲ ᱚᱠᱚᱭ ᱨᱮ ᱱᱚᱝᱠᱟᱱᱟᱜ ᱤᱥᱥᱚᱨ ᱦᱚᱛᱮᱛᱮ ᱮᱢ ᱟᱠᱟᱱ ᱫᱚᱨᱥᱚᱱ ᱵᱟᱹᱱᱩᱜ, ᱩᱱᱠᱩ ᱫᱚ ᱚᱱᱮ ᱚᱱᱠᱟᱱᱟᱜ ᱦᱩᱫᱤᱥ ᱨᱮᱠᱚ ᱵᱚᱞᱚᱜᱼᱟ᱾ ᱟᱨ ᱡᱟᱣᱜᱮ ᱚᱱᱠᱟᱱᱟᱜ ᱦᱩᱫᱤᱥ ᱠᱚ ᱵᱚᱞᱚᱜᱼᱟ, ᱵᱚᱛᱚᱨᱚᱜᱼᱟ ᱩᱱᱠᱩ ᱫᱚ᱾ ᱟᱨ ᱡᱟᱣᱜᱮ ᱟᱠᱚᱣᱟᱜ ᱞᱟᱭᱤᱯᱷ ᱵᱟᱵᱚᱫ ᱛᱮ, ᱟᱠᱚᱣᱟᱜ ᱥᱚᱢᱟᱡᱽ ᱵᱟᱵᱚᱫ ᱛᱮ ᱟᱹᱰᱤ ᱱᱮᱜᱮᱴᱤᱵᱷ, ᱟᱹᱰᱤ ᱱᱟᱠᱟᱨᱟᱛᱢᱚᱠ ᱩᱱᱠᱩ ᱫᱚ ᱦᱩᱫᱤᱥ ᱨᱟᱠᱟᱵ ᱟᱠᱚᱣᱟ᱾ ᱟᱨ ᱚᱱᱟ ᱦᱩᱫᱤᱥ ᱛᱮ ᱩᱱᱠᱩ ᱫᱚᱠᱚ ᱵᱚᱛᱚᱨᱚᱜᱼᱟ, ᱚᱱᱟ ᱦᱩᱫᱤᱥ ᱛᱮ ᱩᱱᱠᱩ ᱫᱚᱠᱚ ᱞᱟᱹᱵᱲᱩᱜᱼᱟ, ᱚᱱᱟ ᱠᱚ ᱦᱩᱫᱤᱥ ᱛᱮ ᱩᱱᱠᱩ ᱫᱚᱠᱚ ᱱᱤᱡᱚᱨ ᱠᱚ ᱟᱴᱠᱟᱨᱟ᱾ ᱢᱮᱱᱠᱷᱟᱱ ᱤᱧ ᱞᱟᱹᱭ ᱵᱚᱱ ᱥᱟᱱᱟᱭᱮᱫᱤᱧ ᱠᱟᱱᱟ, ᱛᱤᱨᱮ ᱤᱥᱥᱚᱨ ᱵᱟᱵᱟ ᱩᱱᱤ ᱫᱚ ᱟᱡ ᱨᱮᱱ ᱦᱚᱲ ᱠᱚ ᱟᱡᱟᱜ ᱠᱟᱛᱷᱟ ᱮ ᱞᱟᱹᱭ ᱟᱵᱚᱱᱟ, ᱚᱱᱟ ᱠᱚ ᱠᱟᱛᱷᱟ ᱫᱚ ᱪᱮᱫ ᱞᱮᱠᱟᱱ ᱠᱟᱛᱷᱟ ᱠᱟᱱᱟ? ᱚᱱᱟ ᱠᱚ ᱠᱟᱛᱷᱟ ᱫᱚ ᱢᱤᱫᱴᱮᱱ ᱢᱚᱡᱽ ᱠᱟᱛᱷᱟ ᱠᱟᱱᱟ᱾ ᱚᱱᱟ ᱠᱚ ᱠᱟᱛᱷᱟ ᱫᱚ ᱢᱤᱫᱴᱮᱱ ᱦᱤᱡᱩᱜ ᱠᱟᱱ ᱫᱤᱱ ᱞᱟᱹᱜᱤᱫ ᱢᱤᱫᱴᱮᱱ ᱢᱚᱡᱽ ᱵᱷᱚᱵᱤᱥᱭᱚ ᱵᱮᱱᱟᱣ ᱨᱟᱠᱟᱵ ᱞᱟᱹᱜᱤᱫ ᱢᱤᱫᱴᱮᱱ ᱠᱟᱛᱷᱟ ᱠᱚ ᱠᱟᱱᱟ᱾ ᱟᱨ ᱱᱚᱣᱟ ᱠᱟᱛᱷᱟ ᱫᱚ ᱪᱮᱫ ᱠᱟᱱᱟ? ᱱᱚᱣᱟ ᱫᱚ ᱢᱤᱫᱴᱮᱱ ᱯᱷᱮᱨᱟᱣ ᱨᱮᱭᱟᱜ ᱢᱤᱫᱴᱮᱱ ᱥᱟᱨᱵᱷᱟᱨᱟᱣ ᱠᱟᱛᱷᱟ ᱜᱮ᱾ ᱤᱥᱥᱚᱨ ᱵᱟᱵᱟ ᱫᱚ ᱢᱤᱫᱴᱮᱱ ᱯᱷᱮᱨᱟᱣ ᱠᱟᱛᱷᱟ ᱛᱮ ᱦᱚᱲ ᱠᱚ ᱮ ᱥᱟᱨᱵᱷᱟᱨᱟᱣ ᱠᱚᱣᱟ᱾ ᱢᱚᱥᱮ ᱪᱮᱫ ᱮ ᱢᱮᱛᱟ ᱫᱮᱭᱟ? ᱢᱚᱥᱮ ᱢᱮᱛᱟ ᱫᱮᱭᱟ, "ᱤᱧ ᱫᱚ ᱱᱩᱠᱩ ᱤᱥᱨᱟᱭᱮᱞᱤ ᱦᱚᱲ ᱠᱚ, ᱤᱧ ᱫᱚ ᱱᱚᱣᱟ ᱠᱚᱪᱞᱚᱱ ᱠᱷᱚᱱᱤᱧ ᱩᱰᱩᱠ ᱠᱚᱣᱟ ᱟᱨ ᱢᱤᱫᱴᱮᱱ ᱱᱚᱝᱠᱟᱱ ᱫᱤᱥᱚᱢ ᱨᱤᱧ ᱤᱫᱤ ᱠᱚᱣᱟ, ᱚᱠᱟᱴᱟᱜ ᱫᱤᱥᱚᱢ ᱨᱮ ᱛᱚᱣᱟ ᱟᱨ ᱫᱩᱢᱩᱨ ᱨᱟᱥᱟ ᱟᱹᱛᱩᱜ ᱠᱟᱱ᱾" ᱱᱚᱣᱟ ᱫᱚ ᱢᱤᱫᱴᱮᱱ ᱵᱨᱟᱭᱤᱴ ᱯᱷᱤᱭᱩᱪᱟᱨ ᱨᱮᱭᱟᱜ ᱢᱤᱫᱴᱮᱱ ᱠᱩᱠᱢᱩ ᱠᱟᱱᱟ, ᱢᱤᱫᱴᱮᱱ ᱫᱚᱨᱥᱚᱱ ᱠᱟᱱᱟ, ᱦᱤᱡᱩᱜ ᱠᱟᱱ ᱫᱤᱱ ᱨᱮᱭᱟᱜ ᱢᱤᱫᱴᱮᱱ ᱢᱚᱡᱽ ᱦᱩᱫᱤᱥ, ᱦᱤᱡᱩᱜ ᱠᱟᱱ ᱫᱤᱱ ᱨᱮᱭᱟᱜ ᱢᱤᱫᱴᱮᱱ ᱢᱚᱡᱽ ᱠᱩᱠᱢᱩ ᱜᱮ᱾ ᱤᱥᱥᱚᱨ ᱫᱚ ᱡᱟᱦᱟᱸ ᱛᱤ ᱨᱮᱜᱮ ᱟᱵᱚ ᱫᱚᱨᱥᱚᱱ ᱮ ᱮᱢᱟ ᱵᱚᱱᱟ, ᱡᱟᱣᱜᱮ ᱱᱚᱣᱟ ᱵᱚᱱ ᱫᱤᱥᱟᱹᱭ ᱢᱟ ᱡᱮ ᱩᱱᱤ ᱫᱚ ᱢᱚᱡᱽ ᱠᱟᱛᱷᱟ ᱠᱚ ᱩᱱᱤ ᱫᱚ ᱟᱵᱚ ᱮ ᱮᱢᱟ ᱵᱚᱱᱟ᱾ ᱟᱨ ᱩᱱᱤ ᱫᱚ ᱛᱤᱨᱮ ᱟᱵᱚ ᱫᱚᱨᱥᱚᱱ ᱮ ᱮᱢᱟ ᱵᱚᱱᱟ, ᱚᱱᱟ ᱫᱚᱨᱥᱚᱱ ᱛᱤᱨᱮ ᱟᱵᱚ ᱫᱚ ᱦᱚᱲ ᱠᱚᱵᱚᱱ ᱞᱟᱹᱭ ᱠᱚᱣᱟ, ᱩᱱᱠᱩ ᱦᱚᱲ ᱠᱚᱫᱚ ᱠᱩᱥᱤᱛᱮ ᱥᱮᱞᱮᱫᱚᱜ ᱞᱟᱹᱜᱤᱫ ᱛᱮᱭᱟᱨ ᱟᱨ ᱥᱟᱯᱲᱟᱣ ᱠᱚ ᱛᱟᱦᱮᱱᱟ᱾ ᱱᱚᱣᱟ ᱢᱤᱫᱴᱮᱱ ᱟᱹᱰᱤ ᱟᱹᱰᱤ ᱢᱟᱨᱟᱝ ᱠᱟᱛᱷᱟ ᱠᱟᱱᱟ᱾ ᱡᱮᱭᱥᱮ ᱠᱤ ᱢᱟᱱ ᱞᱤᱭᱟ ᱡᱟᱭ, ᱟᱞᱮ ᱠᱚ ᱱᱚᱣᱟ ᱫᱚᱨᱥᱚᱱ ᱞᱮ ᱞᱟᱹᱭ ᱟᱯᱮ ᱠᱟᱱᱟ, ᱡᱩᱫᱤ ᱱᱚᱣᱟ ᱤᱥᱥᱚᱨ ᱦᱚᱛᱮᱛᱮ ᱮᱢ ᱟᱠᱟᱱ ᱫᱚᱨᱥᱚᱱ ᱠᱷᱟᱱ, ᱥᱮ ᱤᱥᱥᱚᱨ ᱦᱚᱛᱮᱛᱮ ᱮᱢ ᱟᱠᱟᱱ ᱫᱚᱨᱥᱚᱱ ᱠᱟᱱ ᱠᱷᱟᱱ, ᱛᱚᱵᱮ ᱟᱯᱮ ᱡᱚᱛᱚ ᱠᱩᱥᱤᱛᱮ ᱱᱚᱣᱟ ᱫᱚᱨᱥᱚᱱ ᱨᱮᱯᱮ ᱥᱮᱞᱮᱫᱚᱜᱼᱟ, ᱠᱩᱥᱤᱛᱮ ᱱᱚᱣᱟ ᱫᱚᱨᱥᱚᱱ ᱨᱮ ᱟᱯᱮ ᱫᱚ ᱛᱮᱭᱟᱨ ᱯᱮ ᱛᱟᱦᱮᱱᱟ, ᱥᱟᱯᱲᱟᱣ ᱯᱮ ᱛᱟᱦᱮᱱᱟ ᱥᱮᱞᱮᱫᱚᱜ ᱞᱟᱹᱜᱤᱫ ᱱᱚᱣᱟ ᱫᱚᱨᱥᱚᱱ ᱨᱮ᱾ ᱪᱮᱫ ᱞᱮᱠᱟ ᱟᱯᱮ ᱦᱚᱸᱯᱮ ᱢᱤᱫᱚᱜᱼᱟ, ᱪᱮᱫ ᱞᱮᱠᱟ ᱟᱵᱚ ᱫᱚ ᱢᱤᱫ ᱛᱮ ᱱᱚᱣᱟ ᱫᱚᱨᱥᱚᱱ ᱨᱮᱭᱟᱜ ᱠᱟᱛᱷᱟ ᱠᱚᱵᱚᱱ ᱯᱩᱨᱟᱹᱣ ᱫᱟᱲᱮᱭᱟᱜᱼᱟ, ᱚᱱᱟ ᱞᱟᱹᱜᱤᱫ ᱟᱯᱮ ᱫᱚ ᱛᱮᱭᱟᱨ ᱟᱨ ᱥᱟᱯᱲᱟᱣ ᱟᱨ ᱞᱟᱹᱜᱤ ᱯᱟᱲᱟᱣ ᱯᱮ ᱦᱩᱭ ᱫᱟᱲᱮᱭᱟᱜᱼᱟ᱾ ᱱᱚᱜᱼᱚ ᱱᱟ ᱠᱟᱱ ᱜᱮᱭᱟ ᱤᱥᱥᱚᱨ ᱵᱟᱵᱟ ᱦᱚᱛᱮᱛᱮ ᱮᱢ ᱦᱚᱪᱚ ᱟᱠᱟᱱ ᱫᱚᱨᱥᱚᱱ ᱫᱚ᱾ ᱮᱱᱛᱮ ᱩᱱᱤ ᱫᱚ ᱛᱤᱱᱟᱹᱜ ᱟᱡ ᱨᱮᱱ ᱦᱚᱲ ᱠᱚ ᱢᱮᱱᱟᱜ ᱠᱚᱣᱟ, ᱩᱱᱠᱩ ᱨᱮᱦᱚᱸ ᱚᱱᱠᱟᱱᱟᱜ ᱠᱟᱛᱷᱟ ᱫᱚ ᱮ ᱥᱚᱫᱚᱨᱟ᱾ ᱤᱧ ᱫᱤᱥᱟᱹᱭᱮᱫᱟ, ᱛᱤᱨᱮ ᱞᱟᱦᱟ ᱞᱟᱦᱟ ᱥᱟᱹᱫᱷᱤᱱ ᱥᱚᱱᱚᱛ ᱥᱟᱱᱛᱟᱞ ᱯᱟᱨᱜᱟᱱᱟ ᱨᱮᱭᱟᱜ ᱫᱚᱨᱥᱚᱱ ᱵᱟᱵᱚᱫ ᱛᱮ ᱦᱚᱲ ᱠᱚ ᱥᱟᱶᱛᱮ ᱤᱧ ᱜᱟᱞᱢᱟᱨᱟᱣ ᱠᱟᱱ ᱛᱟᱦᱮᱸ ᱠᱟᱱᱟ᱾ ᱟᱫᱚ ᱛᱤᱨᱮ ᱤᱧ ᱜᱟᱞᱢᱟᱨᱟᱣ ᱠᱟᱱ ᱛᱟᱦᱮᱸ ᱠᱟᱱᱟ, ᱤᱧ ᱫᱚ ᱜᱟᱞᱢᱟᱨᱟᱣ ᱡᱚᱠᱷᱮᱡ ᱱᱚᱣᱟ ᱜᱮ ᱤᱧ ᱵᱟᱰᱟᱭ ᱠᱮᱫᱟ ᱡᱮ ᱤᱥᱥᱚᱨ ᱵᱟᱵᱟ ᱫᱚ ᱞᱟᱦᱟ ᱠᱷᱚᱱ ᱩᱱᱠᱩᱣᱟᱜ ᱚᱱᱛᱚᱨ ᱨᱮᱦᱚᱸ ᱱᱚᱝᱠᱟᱱᱟᱜ ᱥᱟᱱᱟ ᱡᱚᱝᱟᱜ ᱫᱚᱭ ᱥᱚᱫᱚᱨ ᱟᱠᱟᱫ ᱛᱟᱦᱮᱸ ᱠᱟᱱᱟ᱾ ᱟᱨ ᱛᱤᱨᱮ ᱱᱚᱝᱠᱟᱱᱟᱜ ᱠᱟᱛᱷᱟ ᱠᱚ ᱟᱸᱡᱚᱢ ᱠᱮᱫᱟ, ᱩᱱᱠᱩ ᱫᱚ ᱟᱹᱰᱤ ᱨᱟᱹᱥᱠᱟᱹ ᱠᱚ ᱟᱹᱭᱠᱟᱹᱣ ᱠᱮᱫᱟ᱾ ᱟᱨ ᱱᱚᱣᱟ ᱜᱮ ᱞᱟᱹᱭ ᱯᱮ ᱥᱟᱱᱟᱭᱤᱫᱤᱧ ᱠᱟᱱᱟ, ᱱᱚᱝᱠᱟᱱ ᱦᱚᱲ ᱜᱮ ᱢᱤᱫ ᱛᱮ ᱛᱮᱦᱮᱧ ᱟᱞᱮ ᱞᱮ ᱠᱟᱹᱢᱤ ᱠᱟᱱᱟ᱾ ᱟᱨ ᱤᱧ ᱯᱟᱹᱛᱭᱟᱹᱜ ᱠᱟᱱᱟ ᱡᱮ ᱟᱯᱮ ᱠᱚ ᱛᱮᱦᱮᱧ ᱚᱠᱚᱭ ᱵᱟᱝᱞᱟᱫᱮᱥ ᱨᱮ ᱢᱮᱱᱟᱜ ᱯᱮ, ᱱᱮᱯᱟᱞ ᱨᱮ ᱢᱮᱱᱟᱜ ᱯᱮ, ᱵᱷᱟᱨᱚᱛ ᱨᱮ ᱡᱩᱫᱟᱹ ᱡᱩᱫᱟᱹ ᱡᱟᱭᱜᱟ ᱨᱮ ᱡᱩᱫᱟᱹ ᱡᱩᱫᱟᱹ ᱢᱟᱱᱰᱤ ᱨᱮᱱ ᱦᱚᱲ ᱠᱚ ᱢᱮᱱᱟᱜ ᱯᱮ, ᱟᱨ ᱯᱮ ᱟᱸᱡᱚᱢᱮᱫ ᱠᱟᱱ ᱤᱧᱟᱹᱜ ᱠᱟᱛᱷᱟ, ᱡᱩᱫᱤ ᱟᱯᱮ ᱱᱚᱣᱟ ᱯᱮ ᱵᱟᱰᱟᱭ ᱞᱮᱠᱷᱟᱱ ᱡᱮ ᱱᱚᱣᱟ ᱫᱚ ᱢᱤᱫᱴᱮᱱ ᱢᱟᱱᱣᱟᱣᱟᱜ ᱫᱚ ᱵᱟᱝ ᱠᱟᱱᱟ, ᱥᱮ ᱱᱩᱭ ᱯᱟᱥᱴᱚᱨᱟᱜ ᱫᱚᱨᱥᱚᱱ ᱫᱚ ᱵᱟᱝ ᱠᱟᱱᱟ, ᱢᱮᱱᱠᱷᱟᱱ ᱱᱚᱣᱟ ᱫᱚ ᱤᱥᱥᱚᱨ ᱦᱚᱛᱮᱛᱮ ᱮᱢ ᱦᱚᱪᱚ ᱟᱠᱟᱱ ᱦᱚᱲ ᱦᱚᱯᱚᱱ ᱠᱚ ᱞᱟᱹᱜᱤᱫ ᱢᱤᱫᱴᱮᱱ ᱫᱚᱨᱥᱚᱱ ᱠᱟᱱᱟ᱾ ᱟᱨ ᱩᱱᱤ ᱤᱥᱥᱚᱨ ᱵᱟᱵᱟ ᱫᱚ ᱥᱟᱱᱟᱭᱮᱫᱮ ᱠᱟᱱᱟ ᱡᱮᱢᱚᱱ ᱦᱚᱲ ᱠᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱤᱧ ᱮᱢᱟ ᱠᱚ᱾ ᱟᱫᱚ ᱱᱚᱣᱟ ᱠᱚ ᱡᱤᱱᱤᱥ ᱟᱵᱚ ᱫᱚ ᱡᱟᱣᱜᱮ ᱵᱚᱱ ᱫᱤᱥᱟᱹᱭᱟ᱾ ᱱᱤᱭᱟᱹ ᱚᱠᱛᱮ ᱨᱮ ᱚᱠᱟᱴᱟᱜ ᱫᱚᱨᱥᱚᱱ ᱨᱮ ᱤᱥᱥᱚᱨ ᱵᱟᱵᱟ ᱯᱩᱱ ᱫᱷᱟᱣᱟᱜ ᱢᱮᱱᱟᱜᱼᱟ, ᱚᱱᱟ ᱯᱩᱱ ᱫᱷᱟᱣ ᱵᱟᱵᱚᱫ ᱛᱮ ᱯᱟᱹᱦᱤᱞ ᱠᱚᱨᱤᱱᱛᱷ, ᱚᱱᱟ ᱨᱮᱭᱟᱜ 2 ᱦᱟᱹᱴᱤᱧ ᱵᱚᱱ ᱯᱟᱲᱦᱟᱣᱟ᱾ ᱯᱟᱹᱦᱤᱞ ᱠᱚᱨᱤᱱᱛᱷ, ᱚᱱᱟ ᱨᱮᱭᱟᱜ 2 ᱦᱟᱹᱴᱤᱧ ᱨᱮᱭᱟᱜ ᱟᱵᱚ ᱫᱚ 9ᱟᱜ ᱠᱟᱹᱞᱤ ᱵᱚᱱ ᱯᱟᱲᱦᱟᱣᱟ᱾ ᱤᱥᱥᱚᱨ ᱵᱟᱵᱟ ᱟᱡ ᱨᱮᱱ ᱦᱚᱲ ᱠᱚ ᱞᱟᱹᱜᱤᱫ ᱚᱠᱟᱴᱟᱜ ᱦᱩᱫᱤᱥ ᱢᱮᱱᱟᱜ ᱛᱟᱭ, ᱚᱱᱟ ᱦᱩᱫᱤᱥ ᱫᱚ ᱪᱮᱫ ᱞᱮᱠᱟᱱᱟᱜ ᱦᱩᱫᱤᱥ ᱠᱟᱱᱟ? ᱤᱥᱥᱚᱨ ᱵᱟᱵᱟ ᱛᱤᱱᱟᱹᱜ ᱦᱚᱲ ᱵᱚᱱ ᱫᱩᱞᱟᱹᱲ ᱤᱫᱤ ᱠᱟᱱ, ᱩᱱᱠᱩ ᱤᱥᱥᱚᱨ ᱵᱟᱵᱟ ᱫᱩᱞᱟᱹᱲ ᱤᱫᱤ ᱠᱟᱱ ᱦᱚᱲ ᱠᱚ ᱞᱟᱹᱜᱤᱫ ᱤᱥᱥᱚᱨ ᱵᱟᱵᱟ ᱦᱩᱫᱤᱥ ᱫᱚ ᱪᱮᱫ ᱢᱮᱱᱟᱜᱼᱟ? ᱯᱟᱹᱦᱤᱞ ᱠᱚᱨᱤᱱᱛᱷ ᱫᱚᱥᱟᱨ ᱦᱟᱹᱴᱤᱧ ᱟᱨ 9ᱟᱜ ᱠᱟᱹᱞᱤ ᱨᱮ ᱪᱮᱫ ᱢᱮᱱᱫᱟ? ᱢᱮᱫ ᱚᱠᱟ ᱠᱚ ᱵᱟᱭ ᱧᱮᱞ ᱞᱮᱫ, ᱟᱨ ᱞᱩᱛᱩᱨ ᱵᱟᱭ ᱟᱸᱡᱚᱢ ᱞᱮᱫ, ᱟᱨ ᱢᱟᱱᱣᱟ ᱠᱚᱣᱟᱜ ᱢᱚᱱ ᱨᱮ ᱵᱟᱝ ᱨᱟᱠᱟᱵ ᱞᱮᱱ, ᱚᱠᱟ ᱠᱚ ᱤᱥᱥᱚᱨ ᱫᱚ ᱟᱡ ᱫᱩᱞᱟᱹᱲ ᱠᱚ ᱞᱟᱹᱜᱤᱫ ᱮ ᱛᱮᱭᱟᱨ ᱟᱠᱟᱫ᱾ ᱵᱚᱭᱦᱟ ᱟᱨ ᱢᱤᱥᱨᱟ ᱠᱚ, ᱤᱥᱥᱚᱨ ᱵᱟᱵᱟ ᱫᱚ ᱛᱤᱱᱟᱹᱜ ᱟᱵᱚ ᱵᱚᱱ ᱫᱩᱞᱟᱹᱲ ᱤᱫᱤ ᱠᱟᱱ, ᱟᱵᱚ ᱞᱟᱹᱜᱤᱫ ᱩᱱᱤ ᱫᱚ ᱱᱚᱝᱠᱟᱱᱟᱜ ᱡᱤᱱᱤᱥ ᱠᱚ ᱛᱮᱭᱟᱨ ᱨᱮ ᱥᱟᱯᱲᱟᱣ ᱟᱠᱟᱫᱟ, ᱚᱠᱟᱴᱟᱜ ᱞᱩᱛᱩᱨ ᱮ ᱟᱸᱡᱚᱢᱟ ᱵᱟᱭ ᱯᱟᱹᱛᱭᱟᱹᱜᱼᱟ, ᱚᱠᱟᱴᱟᱜ ᱛᱤᱥ ᱨᱮᱜᱮ ᱟᱵᱚ ᱵᱟᱵᱚᱱ ᱦᱩᱫᱤᱥ ᱛᱤᱭᱟᱹᱜ ᱟᱠᱟᱫ, ᱟᱵᱚᱣᱟᱜ ᱵᱚᱦᱚᱜ ᱨᱮ, ᱟᱵᱚᱣᱟᱜ ᱦᱩᱫᱤᱥ ᱨᱮ ᱛᱤᱥ ᱨᱮᱜᱮ ᱵᱟᱝ ᱨᱟᱠᱟᱵ ᱟᱠᱟᱱ, ᱚᱱᱠᱟᱱᱟᱜ ᱡᱤᱱᱤᱥ ᱠᱚ ᱤᱥᱥᱚᱨ ᱵᱟᱵᱟ ᱫᱚ ᱟᱵᱚ ᱞᱟᱹᱜᱤᱫ ᱛᱮᱭᱟᱨ ᱟᱨᱮ ᱥᱟᱯᱲᱟᱣ ᱟᱠᱟᱫᱟ᱾ ᱵᱟᱭᱵᱮᱞ ᱨᱮᱭᱟᱜ ᱠᱟᱛᱷᱟ ᱱᱚᱝᱠᱟ ᱮ ᱢᱮᱱ ᱮᱫᱟ᱾ ᱱᱚᱜᱼᱚ ᱱᱟ ᱠᱟᱱᱟ ᱤᱥᱥᱚᱨ ᱦᱚᱛᱮᱛᱮ ᱮᱢ ᱟᱠᱟᱱ ᱢᱤᱫᱴᱮᱱ ᱫᱚᱨᱥᱚᱱ ᱫᱚ᱾ ᱟᱨ ᱢᱤᱫᱴᱮᱱ ᱵᱚᱱ ᱯᱟᱲᱦᱟᱣᱟ, ᱡᱤᱨᱤᱢᱤᱭᱟ ᱠᱚᱣᱟᱜ ᱯᱩᱛᱷᱤ, ᱚᱱᱟ ᱨᱮᱭᱟᱜ 29ᱟᱜ ᱦᱟᱹᱴᱤᱧ ᱟᱨ 11ᱟᱜ ᱠᱟᱹᱞᱤ᱾ ᱟᱨ ᱱᱚᱰᱮ ᱫᱚ ᱪᱮᱫ ᱵᱚᱱ ᱧᱮᱞ ᱮᱫᱟ? ᱟᱯᱮ ᱞᱟᱹᱜᱤᱫ ᱢᱮᱱᱟᱜ ᱛᱤᱧ ᱢᱚᱱᱮ ᱡᱚᱝᱟᱜ ᱫᱚ ᱤᱧ ᱜᱤᱧ ᱵᱟᱰᱟᱭᱟ᱾ ᱯᱨᱚᱵᱷᱩᱭ ᱢᱮᱱᱫᱟ, ᱥᱩᱞᱩᱠ ᱨᱮᱭᱟᱜ ᱵᱩᱱᱫᱤᱥ ᱡᱚᱝᱟᱜ ᱠᱚᱜᱮ ᱟᱨ ᱵᱟᱹᱲᱤᱡ ᱨᱮᱭᱟᱜ ᱫᱚ ᱵᱟᱝ, ᱟᱹᱠᱷᱤᱨ ᱫᱤᱢᱟ ᱟᱨ ᱟᱸᱥ ᱮᱢᱟᱯᱮ ᱞᱟᱹᱜᱤᱫ ᱜᱮ᱾ ᱵᱚᱭᱦᱟ ᱟᱨ ᱢᱤᱥᱨᱟ ᱠᱚ, ᱟᱵᱚ ᱞᱟᱹᱜᱤᱫ ᱚᱠᱟᱴᱟᱜ ᱤᱥᱥᱚᱨᱟᱜ ᱦᱩᱫᱤᱥ ᱢᱮᱱᱟᱜᱼᱟ, ᱤᱥᱥᱚᱨᱟᱜ ᱫᱚᱨᱥᱚᱱ ᱢᱮᱱᱟᱜᱼᱟ, ᱤᱥᱥᱚᱨᱟᱜ ᱠᱩᱠᱢᱩ ᱢᱮᱱᱟᱜᱼᱟ, ᱚᱱᱟ ᱫᱚ ᱵᱷᱟᱜᱮᱭᱟᱜ ᱞᱟᱹᱜᱤᱫ ᱠᱟᱱᱟ, ᱚᱱᱟ ᱫᱚ ᱥᱩᱞᱩᱠ ᱨᱮᱭᱟᱜ ᱠᱟᱱᱟ, ᱚᱱᱟ ᱫᱚ ᱵᱷᱟᱹᱞᱟᱹᱭ ᱞᱟᱹᱜᱤᱫ ᱠᱟᱱᱟ, ᱟᱨ ᱟᱵᱚ ᱢᱤᱫᱴᱮᱱ ᱡᱤᱣᱮᱫ ᱟᱸᱥ ᱮᱢᱟᱵᱚᱱ ᱞᱟᱹᱜᱤᱫ ᱠᱟᱱᱟ᱾ ᱱᱚᱜᱼᱚ ᱱᱚᱣᱟ ᱠᱟᱱᱟ ᱤᱥᱥᱚᱨ ᱦᱚᱛᱮᱛᱮ ᱮᱢ ᱟᱠᱟᱱ ᱫᱚᱨᱥᱚᱱ ᱫᱚ᱾ ᱟᱨ ᱦᱚᱸ ᱚᱱᱟ ᱫᱚᱨᱥᱚᱱ ᱨᱮᱭᱟᱜ ᱠᱟᱛᱷᱟ ᱜᱮ ᱤᱥᱥᱚᱨ ᱵᱟᱵᱟ ᱫᱚ ᱢᱚᱥᱮᱭᱟᱜ ᱡᱤᱭᱚᱱ ᱨᱮ ᱮ ᱥᱚᱫᱚᱨ ᱠᱮᱫᱟ᱾ ᱱᱤᱭᱟᱹ ᱠᱚ ᱫᱤᱱ ᱨᱮ ᱡᱩᱫᱤ ᱱᱚᱣᱟ ᱠᱚ ᱠᱟᱛᱷᱟ ᱟᱸᱡᱚᱢ ᱛᱮ ᱤᱥᱥᱚᱨ ᱵᱟᱵᱟ ᱦᱚᱸ ᱟᱯᱮᱭᱟᱜ ᱚᱱᱛᱚᱨ ᱨᱮ ᱱᱚᱝᱠᱟᱱᱟᱜ ᱠᱟᱛᱷᱟ ᱮ ᱚᱢᱚᱱ ᱦᱚᱪᱚ ᱞᱮᱠᱷᱟᱱ, ᱚᱱᱟ ᱠᱚ ᱠᱟᱛᱷᱟ ᱟᱯᱮ ᱫᱚ ᱛᱤᱨᱮᱯᱮ ᱵᱟᱰᱟᱭ ᱡᱚᱝᱟᱜ ᱠᱟᱱᱟ, ᱠᱚᱭ ᱡᱚᱝᱟᱜ ᱯᱮ, ᱠᱚᱭ ᱡᱚᱝᱟᱜ ᱯᱮ ᱤᱥᱥᱚᱨ ᱵᱟᱵᱟ ᱴᱷᱮᱱ᱾ ᱟᱨ ᱤᱧ ᱯᱟᱹᱛᱭᱟᱹᱜ ᱠᱟᱱᱟ, ᱛᱤᱨᱮ ᱟᱵᱚ ᱫᱚᱵᱚᱱ ᱠᱚᱭ ᱡᱚᱝᱟ, ᱛᱤᱨᱮ ᱟᱵᱚ ᱫᱚᱵᱚᱱ ᱜᱩᱦᱮᱨᱚᱜᱼᱟ, ᱤᱥᱥᱚᱨ ᱵᱟᱵᱟ ᱫᱚ ᱟᱵᱚ ᱞᱟᱹᱜᱤᱫ ᱮ ᱩᱯᱟᱹᱭᱟ᱾ ᱤᱥᱥᱚᱨ ᱵᱟᱵᱟ ᱫᱚ ᱟᱡᱨᱮᱱ ᱜᱩᱛᱤ ᱟᱨ ᱠᱟᱹᱲᱢᱤ ᱠᱚ ᱛᱮᱭᱟᱨ ᱨᱮ ᱥᱟᱯᱲᱟᱣ ᱠᱚᱣᱟ᱾ ᱟᱨ ᱤᱧ ᱯᱟᱹᱛᱭᱟᱹᱜ ᱠᱟᱱᱟ ᱢᱤᱫᱴᱮᱱ ᱜᱩᱛᱤ ᱟᱨ ᱠᱟᱹᱲᱢᱤ ᱨᱮᱭᱟᱜ ᱯᱷᱟᱹᱫ ᱤᱥᱚᱨ ᱵᱟᱵᱟ ᱫᱚ ᱮ ᱛᱮᱭᱟᱨ ᱠᱟᱱᱟ ᱟᱵᱚ ᱦᱚᱲ ᱦᱚᱯᱚᱱ ᱠᱚ ᱛᱟᱞᱟᱨᱮ᱾ ᱛᱷᱚᱲᱟ ᱵᱚᱪᱷᱚᱨ ᱞᱟᱦᱟᱨᱮ ᱤᱥᱚᱨ ᱨᱮᱱ ᱜᱩᱛᱤ ᱟᱨ ᱠᱟᱹᱲᱢᱤ ᱡᱩᱫᱤ ᱵᱚᱱ ᱥᱮᱸᱫᱽᱨᱟ ᱞᱮᱠᱚ ᱠᱷᱟᱱ ᱟᱹᱰᱤ ᱠᱚᱢ ᱜᱮᱠᱚ ᱛᱟᱦᱮᱸ ᱠᱟᱱᱟ, ᱢᱮᱱᱠᱷᱟᱱ ᱱᱤᱛᱚᱜ ᱵᱟᱹᱭ ᱵᱟᱹᱭ ᱛᱮ ᱩᱱᱠᱩ ᱫᱚᱠᱚ ᱵᱟᱹᱲᱛᱤ ᱪᱟᱞᱟᱜ ᱠᱟᱱᱟ᱾ ᱟᱨ ᱤᱧ ᱯᱟᱹᱛᱭᱟᱹᱜ ᱠᱟᱱᱟ ᱡᱮ ᱱᱚᱣᱟ ᱫᱚ ᱢᱤᱫᱴᱮᱱ ᱤᱥᱚᱨᱟᱜ ᱢᱤᱫᱴᱮᱱ ᱯᱚᱱᱛᱷᱟᱣᱟᱜ ᱠᱟᱱᱟ᱾ ᱟᱫᱚ ᱫᱟᱭᱟ ᱠᱟᱛᱮ ᱟᱯᱮ ᱚᱠᱚᱭ ᱱᱚᱣᱟ ᱠᱚ ᱠᱟᱛᱷᱟ ᱯᱮ ᱟᱸᱡᱚᱢᱮᱫ ᱠᱟᱱ, ᱛᱤᱨᱮ ᱱᱚᱣᱟ ᱠᱚ ᱠᱟᱛᱷᱟ ᱟᱯᱮ ᱯᱮ ᱵᱩᱡᱽ ᱮᱫᱟ ᱡᱮ ᱥᱟᱹᱨᱤᱜᱮ ᱱᱚᱣᱟ ᱫᱚ ᱤᱥᱚᱨᱟᱜ ᱦᱚᱛᱮᱛᱮ ᱮᱢᱟᱜ ᱠᱟᱛᱷᱟ ᱠᱟᱱᱟ, ᱛᱚᱵᱮ ᱱᱚᱣᱟ ᱠᱚ ᱠᱟᱛᱷᱟ ᱮᱠᱮᱱ ᱟᱸᱡᱚᱢ ᱢᱚᱛᱚ ᱠᱟᱛᱷᱟ ᱫᱚ ᱵᱟᱝ, ᱮᱠᱮᱱ ᱟᱸᱡᱚᱢ ᱫᱚᱦᱚ ᱫᱚ ᱵᱟᱝ, ᱵᱤᱪᱠᱚᱢ ᱚᱱᱟ ᱠᱚ ᱠᱟᱛᱷᱟ ᱞᱮᱠᱟ ᱟᱵᱚ ᱫᱚ ᱪᱤᱠᱟᱭ ᱞᱟᱹᱜᱤᱫ ᱵᱚᱱ ᱠᱩᱨᱩᱢᱩᱴᱩᱭᱟ᱾ ᱟᱨ ᱪᱟᱞᱟᱣᱮᱱ ᱫᱤᱱ ᱨᱮ ᱤᱧ ᱞᱟᱹᱭᱟᱫ ᱵᱚᱱ ᱛᱟᱦᱮᱸ ᱠᱟᱱᱟ 4MS ᱠᱚᱭᱡᱚᱝ, 4 ᱢᱤᱱᱤᱴ ᱞᱟᱹᱜᱤᱫ 4S ᱠᱚᱭᱡᱚᱝ᱾ 4S ᱫᱚ ᱪᱮᱫ ᱠᱟᱱᱟ? ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱠᱚᱭᱡᱚᱝ᱾ ᱚᱱᱟ ᱠᱚ ᱠᱚᱭᱡᱚᱝ ᱨᱮ ᱡᱮᱢᱚᱱ ᱵᱚᱱ ᱞᱟᱜᱟᱜ ᱢᱟ᱾ 7 ᱵᱟᱡᱟ ᱵᱷᱟᱨᱚᱛ ᱨᱮᱱ ᱞᱟᱹᱜᱤᱫ ᱫᱚ, ᱱᱮᱯᱟᱞ ᱨᱮᱱ ᱠᱚ ᱞᱟᱹᱜᱤᱫ ᱫᱚ 7 ᱵᱟᱡᱟ ᱠᱟᱛᱮ 15 ᱢᱤᱱᱤᱴ, ᱟᱨ ᱵᱟᱝᱞᱟᱫᱮᱥ ᱨᱮᱱ ᱠᱚ ᱞᱟᱹᱜᱤᱫ ᱫᱚ 7 ᱵᱟᱡᱟ ᱠᱟᱛᱮ 30 ᱢᱤᱱᱤᱴ ᱥᱮᱛᱟᱜ ᱵᱮᱞᱟ ᱟᱵᱚ ᱫᱚ 4 ᱢᱤᱱᱤᱴ ᱞᱟᱹᱜᱤᱫ ᱵᱚᱱ ᱠᱚᱭ ᱡᱚᱝᱟ᱾ ᱟᱨ ᱡᱟᱹᱥᱛᱤ ᱠᱷᱟᱱ ᱡᱟᱹᱥᱛᱤ ᱦᱚᱲ ᱠᱚ ᱡᱮᱢᱚᱱ ᱱᱚᱣᱟ ᱠᱚᱭ ᱡᱚᱝ ᱨᱮᱵᱚᱱ ᱥᱮᱞᱮᱫ ᱠᱚᱢᱟ᱾ ᱟᱨ ᱤᱧ ᱯᱟᱹᱛᱭᱟᱹᱜ ᱠᱟᱱᱟ ᱡᱮ ᱛᱤᱱᱨᱮ ᱟᱵᱚ ᱫᱚᱵᱚᱱ ᱠᱚᱭ ᱡᱚᱝᱟ ᱟᱵᱚᱨᱮᱱ ᱦᱚᱲ ᱠᱚ ᱞᱟᱹᱜᱤᱫ, ᱤᱥᱚᱨ ᱵᱟᱵᱟ ᱫᱚ ᱚᱱᱟ ᱠᱚᱭ ᱡᱚᱝ ᱮ ᱟᱸᱡᱚᱢ ᱛᱟᱵᱚᱱᱟ᱾ ᱮᱱᱛᱮᱫ ᱤᱥᱚᱨ ᱵᱟᱵᱟ ᱫᱚ ᱚᱱᱮ ᱚᱱᱠᱟᱱᱟᱜ ᱫᱚᱨᱥᱚᱱ ᱢᱮᱱᱟᱜ ᱛᱟᱭᱟ ᱟᱵᱚ ᱦᱚᱲ ᱡᱟᱹᱛ ᱠᱚ ᱞᱟᱹᱜᱤᱫ᱾ ᱫᱚᱨᱥᱚᱱ ᱵᱟᱵᱚᱫ ᱛᱮ ᱢᱤᱫᱴᱮᱱ ᱟᱹᱰᱤ ᱯᱷᱮᱢᱟᱥ ᱦᱚᱲᱟᱜ ᱢᱤᱫᱴᱮᱱ ᱠᱟᱛᱷᱟ ᱤᱧ ᱟᱸᱡᱚᱢ ᱵᱚᱱᱟ᱾ ᱟᱨ ᱚᱱᱟ ᱫᱚ ᱢᱟᱨᱴᱤᱱ ᱞᱩᱛᱷᱟᱨ ᱡᱩᱱᱤᱭᱟᱨᱟᱜ ᱢᱤᱫᱴᱮᱱ ᱠᱟᱛᱷᱟ ᱟᱯᱮ ᱞᱟᱹᱭ ᱵᱚᱱ ᱥᱟᱱᱟᱭᱮᱫᱤᱧ ᱠᱟᱱᱟ᱾ ᱟᱫᱚ ᱩᱱᱤ ᱫᱚ ᱚᱱᱟ ᱵᱷᱤᱡᱚᱱ ᱨᱮᱭᱟᱜ ᱮ ᱰᱤᱥᱠᱨᱟᱭᱤᱵ ᱟᱠᱟᱫᱟ ᱱᱚᱝᱠᱟᱱᱟᱜ ᱠᱟᱛᱷᱟ ᱛᱮ, ᱤᱝᱞᱤᱥ ᱛᱮ ᱤᱧ ᱯᱟᱹᱦᱤᱞᱤᱧ ᱞᱟᱹᱭ ᱟᱵᱚᱱᱟ, ᱮᱱᱛᱮᱫ ᱥᱟᱱᱛᱟᱞᱤ ᱦᱩᱭ ᱫᱟᱲᱮᱭᱟᱜᱼᱟ ᱯᱟᱥᱮᱡ ᱛᱚᱨᱡᱚᱢᱟ ᱩᱱᱟᱹᱜ ᱠᱷᱟᱹᱴᱤ ᱵᱟᱝ ᱠᱷᱟᱱ, ᱠᱚᱢ ᱥᱮ ᱠᱚᱢ ᱤᱝᱞᱤᱥ ᱛᱮ ᱮᱠᱡᱮᱠᱴ ᱠᱟᱛᱷᱟ ᱯᱮ ᱵᱟᱲᱟᱭ ᱫᱟᱲᱮᱭᱟᱜᱼᱟ᱾ ᱢᱟᱨᱴᱤᱱ ᱞᱩᱛᱷᱟᱨ ᱡᱩᱱᱤᱭᱟᱨ ᱫᱚ ᱪᱮᱫ ᱮ ᱢᱮᱱᱫᱟ? "If a man has not discovered something he is willing to die for, he is not fit to live." ᱟᱨ ᱢᱤᱫ ᱫᱷᱟᱣ ᱤᱧ ᱯᱟᱲᱦᱟᱣ ᱟᱸᱡᱚᱢ ᱵᱚᱱ ᱠᱟᱱᱟ, ᱪᱮᱫ ᱢᱮᱱᱫᱟ ᱫᱚᱨᱥᱚᱱ ᱵᱟᱵᱚᱫ ᱛᱮ, ᱵᱷᱤᱡᱚᱱ ᱵᱟᱵᱚᱫ ᱛᱮ᱾ "If a man has not discovered something he is willing to die for, he is not fit to live. Santali ᱛᱮ ᱤᱧ ᱯᱟᱲᱦᱟᱣ ᱛᱟᱵᱚᱱᱟ, ᱚᱠᱟᱴᱟᱜ ᱤᱧ ᱛᱚᱨᱡᱚᱢᱟᱭ ᱞᱟᱹᱜᱤᱫ ᱤᱧ ᱠᱩᱨᱩᱢᱩᱴᱩ ᱟᱠᱟᱫ᱾ ᱡᱩᱫᱤ ᱱᱚᱣᱟ ᱠᱷᱚᱱ ᱢᱚᱡᱽ ᱛᱚᱨᱡᱚᱢᱟ ᱢᱮᱱᱟᱜ ᱠᱷᱟᱱ ᱟᱯᱮ ᱴᱷᱮᱱ, ᱡᱟᱹᱨᱩᱲ ᱚᱱᱟ ᱟᱞᱮ ᱯᱮ ᱞᱟᱹᱭ ᱟᱞᱮᱭᱟ᱾ ᱡᱩᱫᱤ ᱢᱤᱫᱴᱮᱱ ᱦᱚᱲ ᱚᱱᱟ ᱵᱟᱭ ᱥᱮᱸᱫᱽᱨᱟ ᱚᱰᱚᱠ ᱟᱠᱟᱫ ᱠᱷᱟᱱ, ᱚᱠᱟ ᱞᱟᱹᱜᱤᱫ ᱜᱚᱡᱚᱜ ᱦᱚᱸᱭ ᱥᱟᱯᱲᱟᱣ ᱜᱮ, ᱛᱚᱵᱮ ᱩᱱᱤ ᱫᱚ ᱡᱤᱣᱮᱫ ᱛᱟᱦᱮᱱ ᱞᱮᱠ ᱫᱚᱭ ᱵᱟᱝ ᱠᱟᱱᱟ᱾ ᱟᱯᱮᱭᱟᱜ ᱡᱤᱭᱚᱱ ᱞᱟᱹᱜᱤᱫ ᱪᱮᱫ ᱞᱮᱠᱟᱱᱟᱜ ᱱᱚᱝᱠᱟᱱᱟᱜ ᱡᱤᱱᱤᱥ ᱯᱮ ᱥᱮᱸᱫᱽᱨᱟ ᱩᱰᱩᱠ ᱠᱟᱫᱟ, ᱚᱠᱟᱴᱟᱜ ᱞᱟᱹᱜᱤᱫ ᱟᱯᱮ ᱫᱚ ᱜᱚᱡᱚᱜ ᱦᱚᱸ ᱯᱮ ᱥᱟᱯᱲᱟᱣ ᱜᱮ, ᱚᱠᱟᱴᱟᱜ ᱞᱟᱹᱜᱤᱫ ᱟᱯᱮ ᱫᱚᱯᱮ ᱢᱮᱱ ᱫᱟᱲᱮᱭᱟᱜ, ᱥᱮ ᱟᱵᱚ ᱫᱚᱵᱚᱱ ᱢᱮᱱ ᱫᱟᱲᱮᱭᱟᱜ, ᱱᱚᱣᱟ ᱞᱟᱹᱜᱤᱫ ᱤᱧ ᱫᱚ ᱜᱚᱡᱚᱜ ᱦᱚᱸᱧ ᱥᱟᱯᱲᱟᱣ ᱜᱮᱭᱟ, ᱢᱮᱱᱠᱷᱟᱱ ᱱᱚᱣᱟ ᱪᱤᱠᱟ ᱠᱟᱛᱮ ᱤᱧ ᱛᱟᱦᱮᱱᱟ? ᱱᱚᱝᱠᱟᱱ ᱡᱤᱱᱤᱥ ᱪᱮᱫ ᱟᱢᱮᱢ ᱥᱮᱸᱫᱽᱨᱟ ᱩᱰᱩᱠ ᱠᱟᱫᱟ ᱟᱢᱟᱜ ᱡᱤᱭᱚᱱ ᱠᱷᱚᱱ? ᱫᱷᱟᱹᱨᱛᱤ ᱨᱮ ᱪᱮᱫ ᱞᱟᱹᱜᱤᱫ ᱢᱮᱱᱟᱢᱟ? ᱪᱮᱫ ᱞᱟᱹᱜᱤᱫ ᱤᱥᱚᱨ ᱵᱟᱵᱟ ᱫᱷᱟᱹᱨᱛᱤ ᱨᱮ ᱢᱤᱫᱴᱮᱱ ᱢᱟᱱᱣᱟ ᱞᱮᱠᱟᱭ ᱵᱮᱱᱟᱣ ᱟᱠᱟᱫ ᱢᱮᱭᱟ? ᱪᱮᱫ ᱞᱟᱹᱜᱤᱫ ᱟᱢ ᱫᱚ ᱦᱚᱲ ᱡᱟᱹᱛ ᱨᱮ ᱟᱢ ᱫᱚᱢ ᱡᱚᱱᱚᱢ ᱟᱠᱟᱱᱟ? ᱪᱮᱫ ᱚᱱᱟ ᱯᱟᱨᱯᱟᱥ, ᱚᱱᱟ ᱩᱫᱽᱫᱮᱥᱭᱚ, ᱚᱱᱟᱢ ᱥᱮᱸᱫᱽᱨᱟ ᱩᱰᱩᱠ ᱠᱟᱫᱟ? ᱪᱮᱫ ᱚᱱᱟ ᱫᱚᱨᱥᱚᱱ ᱤᱥᱚᱨ ᱵᱟᱵᱟ ᱟᱢᱟᱜ ᱚᱱᱛᱚᱨ ᱨᱮ ᱚᱢᱚᱱ ᱦᱚᱪᱚ ᱟᱠᱟᱫᱟ? ᱱᱚᱰᱮ ᱪᱮᱫ ᱮ ᱢᱮᱱ ᱮᱫᱟ? ᱡᱩᱫᱤ ᱚᱱᱟ ᱵᱟᱢ ᱦᱩᱫᱤᱥ ᱩᱰᱩᱠ ᱠᱟᱜ ᱠᱷᱟᱱ, ᱮ ᱢᱮᱱ ᱮᱫᱟ, ᱛᱚᱵᱮ ᱩᱱᱤ ᱫᱚ ᱡᱤᱣᱮᱫ ᱛᱟᱦᱮᱱ ᱞᱮᱠ ᱫᱚᱭ ᱵᱟᱝ ᱠᱟᱱᱟ᱾ ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱟᱢ ᱫᱚ ᱫᱷᱟᱹᱨᱛᱤ ᱨᱮ ᱡᱤᱣᱮᱫ ᱫᱚᱢ ᱛᱟᱦᱮᱱ ᱜᱮᱭᱟ, ᱢᱮᱱᱠᱷᱟᱱ ᱟᱢᱟᱜ ᱡᱤᱣᱮᱫ ᱛᱟᱦᱮᱱ ᱨᱮ ᱡᱟᱦᱟᱱ ᱢᱚᱛᱞᱚᱵ ᱫᱚ ᱵᱟᱝ ᱛᱟᱦᱮᱱᱟ, ᱡᱟᱦᱟᱱ ᱩᱫᱽᱫᱮᱥᱭᱚ ᱫᱚ ᱵᱟᱝ ᱛᱟᱦᱮᱱᱟ, ᱡᱟᱦᱟᱱ ᱴᱟᱨᱜᱮᱴ ᱫᱚ ᱵᱟᱝ ᱛᱟᱦᱮᱱᱟ᱾ ᱟᱢ ᱫᱚ ᱟᱹᱣᱲᱤ ᱯᱟᱹᱛᱷᱟᱹᱣᱲᱤ ᱦᱟᱱᱟ ᱱᱟᱣᱟᱢ ᱪᱤᱠᱟ ᱵᱟᱲᱟᱭᱟ᱾ ᱢᱮᱱᱠᱷᱟᱱ ᱛᱤᱨᱮ ᱟᱢ ᱫᱚ ᱤᱥᱚᱨᱟᱜ ᱥᱟᱱᱟᱡᱚᱝ ᱟᱢᱟᱜ ᱡᱤᱭᱚᱱ ᱞᱟᱹᱜᱤᱫ ᱮᱢ ᱥᱮᱸᱫᱽᱨᱟ ᱩᱰᱩᱠᱟ, ᱛᱤᱨᱮ ᱤᱥᱚᱨᱟᱜ ᱫᱚᱨᱥᱚᱱ ᱟᱢ ᱫᱚ ᱟᱢᱟᱜ ᱡᱤᱭᱚᱱ ᱞᱟᱹᱜᱤᱫ ᱮᱢ ᱵᱟᱰᱟᱭ ᱩᱨᱩᱢᱟ, ᱟᱨ ᱚᱱᱟ ᱫᱚᱨᱥᱚᱱ ᱞᱟᱹᱜᱤᱫ ᱟᱢ ᱫᱚ ᱛᱤᱨᱮ ᱱᱚᱝᱠᱟ ᱮᱢ ᱱᱤᱴᱟ ᱡᱮ ᱡᱟᱦᱟᱱᱟᱜ ᱜᱮ ᱦᱩᱭᱩᱜ, ᱱᱚᱣᱟ ᱚᱠᱟᱴᱟᱜ ᱤᱥᱚᱨ ᱵᱟᱵᱟ ᱤᱧᱟᱹᱜ ᱡᱤᱭᱚᱱ ᱦᱚᱛᱮᱛᱮ ᱪᱤᱠᱟ ᱥᱟᱱᱟᱭᱮᱫᱤᱧ ᱠᱟᱱ, ᱚᱱᱟ ᱫᱚ ᱪᱤᱠᱟ ᱠᱟᱛᱮ ᱜᱤᱧ ᱛᱟᱦᱮᱱᱟ, ᱪᱟᱦᱮ ᱛᱚ ᱚᱱᱟ ᱞᱟᱹᱜᱤᱫ ᱵᱟᱝ ᱫᱚ ᱤᱧᱟᱹᱜ ᱡᱤᱣᱤ ᱜᱮ ᱟᱞᱟᱭ ᱦᱩᱭᱩᱜ ᱛᱤᱧ᱾ ᱱᱤᱭᱟᱹ ᱚᱠᱛᱮ ᱨᱮ ᱛᱤᱨᱮ ᱤᱧ ᱨᱚᱲ ᱮᱫᱟ, ᱤᱧ ᱫᱤᱥᱟᱹ ᱠᱮᱫᱮᱭᱟ ᱜᱨᱟᱦᱟᱢ ᱥᱴᱮᱱᱥ, ᱚᱠᱚᱭ ᱫᱚ ᱵᱟᱨᱤᱯᱟᱫᱟ ᱨᱮ, ᱩᱲᱤᱥᱥᱟ ᱨᱮ ᱦᱚᱲ ᱠᱚ ᱛᱟᱞᱟᱨᱮ ᱠᱟᱹᱢᱤ ᱠᱟᱱ ᱛᱟᱦᱮᱸ ᱠᱟᱱ, ᱟᱨ ᱩᱱᱤ ᱫᱚ ᱟᱹᱰᱤ ᱵᱷᱟᱜᱮ ᱵᱷᱟᱜᱮᱭᱟᱜ ᱠᱟᱹᱢᱤ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱠᱟᱹᱢᱤ ᱠᱟᱨᱚᱱ ᱛᱮ ᱪᱮᱫ ᱪᱤᱠᱟᱹᱭᱮᱱᱟ? ᱩᱱᱤ ᱫᱚ ᱟᱡ ᱟᱨ ᱟᱡ ᱨᱮᱱ ᱜᱤᱫᱽᱨᱟᱹ ᱠᱚ ᱥᱟᱶᱛᱮ ᱩᱱᱤ ᱫᱚᱭ ᱡᱮᱨᱮᱫ ᱜᱚᱡ ᱦᱚᱪᱚᱭᱮᱱᱟ᱾ ᱢᱮᱱᱠᱷᱟᱱ ᱩᱱᱤ ᱨᱮᱱ ᱚᱲᱟᱜ ᱦᱚᱲ, ᱩᱱᱤ ᱪᱮᱫ ᱮ ᱢᱮᱱ ᱠᱮᱫᱟ? ᱩᱱᱤ ᱫᱚ ᱮ ᱢᱮᱱ ᱠᱮᱫᱟ, ᱤᱥᱚᱨ ᱵᱟᱵᱟ ᱩᱱᱠᱩ ᱮ ᱤᱠᱟᱹ ᱠᱟᱠᱚ ᱢᱟ᱾ ᱟᱨ ᱚᱱᱟ ᱚᱠᱟᱴᱟᱜ ᱠᱟᱹᱢᱤ ᱜᱨᱟᱦᱟᱢ ᱥᱴᱮᱱᱥ ᱛᱟᱹᱠᱤᱱ ᱵᱟᱱᱟ ᱦᱚᱲ ᱠᱤᱱ ᱮᱦᱚᱵ ᱞᱮᱫ, ᱜᱨᱟᱦᱟᱢ ᱥᱴᱮᱱᱥ ᱠᱚ ᱜᱚᱡ ᱠᱮᱫᱮ ᱛᱮ ᱚᱱᱟ ᱠᱟᱹᱢᱤ ᱫᱚ ᱩᱱᱤ ᱫᱚ ᱵᱟᱭ ᱛᱷᱤᱨ ᱞᱮᱱᱟ᱾ ᱱᱤᱛ ᱦᱚᱸ ᱚᱱᱟ ᱠᱟᱹᱢᱤ ᱫᱚ ᱪᱟᱞᱟᱜ ᱠᱟᱱ ᱜᱮᱭᱟ᱾ ᱦᱚᱸᱜᱼᱚ ᱱᱟ ᱠᱟᱱᱟ ᱤᱥᱚᱨ ᱦᱚᱛᱮᱛᱮ ᱮᱢ ᱟᱠᱟᱱ ᱢᱤᱫᱴᱮᱱ ᱫᱚᱨᱥᱚᱱ᱾ ᱡᱟᱦᱟᱱᱟᱜ ᱞᱚᱥ ᱜᱮ ᱡᱩᱫᱤ ᱟᱢ ᱦᱩᱭᱟᱢ, ᱚᱱᱟᱛᱮ ᱟᱢ ᱫᱚ ᱵᱟᱢ ᱛᱷᱤᱨᱚᱜᱼᱟ᱾ ᱮᱱᱛᱮ ᱤᱥᱚᱨ ᱵᱟᱵᱟ ᱜᱮ ᱟᱢᱟᱜ ᱚᱱᱛᱚᱨ ᱨᱮ ᱚᱱᱟ ᱫᱚᱭ ᱚᱢᱚᱱ ᱦᱚᱪᱚ ᱟᱠᱟᱫᱟ᱾ ᱤᱥᱚᱨ ᱵᱟᱵᱟ ᱜᱮ ᱟᱢ ᱚᱱᱟ ᱫᱚᱭ ᱮᱢ ᱦᱚᱪᱚ ᱟᱠᱟᱫ ᱢᱮᱭᱟ᱾ ᱡᱟᱦᱟᱱᱟᱜ ᱢᱩᱥᱠᱤᱞ ᱦᱤᱡᱩᱜᱼᱟ, ᱚᱱᱟ ᱢᱩᱥᱠᱤᱞ ᱛᱮ ᱟᱢ ᱫᱚ ᱵᱟᱢ ᱛᱤᱸᱜᱩ ᱛᱷᱤᱨᱚᱜᱼᱟ᱾ ᱮᱱᱛᱮ ᱫᱚᱨᱥᱚᱱ ᱫᱚ, ᱤᱥᱚᱨ ᱮᱢᱟᱜ ᱫᱚᱨᱥᱚᱱ ᱫᱚ ᱱᱚᱣᱟ ᱠᱟᱱᱟ, ᱚᱠᱟᱴᱟᱜ ᱢᱩᱥᱠᱤᱞᱟᱜ ᱞᱟᱦᱟᱛᱮ ᱩᱱᱤ ᱧᱮᱞ ᱦᱚᱪᱚᱭᱮᱫ ᱢᱮ ᱠᱟᱱ, ᱚᱠᱟᱴᱟᱜ ᱵᱚᱨᱛᱚᱢᱟᱱ ᱨᱮ ᱥᱴᱨᱟᱜᱚᱞ ᱠᱚ ᱢᱮᱱᱟᱜ, ᱥᱚᱝᱜᱷᱚᱨᱥ ᱠᱚ ᱢᱮᱱᱟᱜ, ᱟᱠᱚᱴᱟᱜ ᱠᱚ ᱢᱮᱱᱟᱜ, ᱚᱱᱟ ᱞᱟᱦᱟ ᱟᱢ ᱫᱚ ᱤᱥᱚᱨ ᱵᱟᱵᱟ ᱮ ᱧᱮᱞ ᱦᱚᱪᱚᱭᱮᱫ ᱢᱮ ᱠᱟᱱᱟ᱾ ᱮᱱᱛᱮᱫ ᱟᱢᱟᱜ ᱚᱱᱛᱚᱨ ᱢᱮᱫ ᱨᱮ ᱤᱥᱚᱨ ᱵᱟᱵᱟ ᱫᱚ ᱚᱱᱟᱭ ᱵᱷᱚᱨᱟᱣ ᱴᱷᱤᱠ ᱠᱟᱜ ᱢᱮᱭᱟ, ᱟᱨ ᱚᱱᱟ ᱚᱱᱛᱚᱨ ᱢᱮᱫ ᱛᱮ ᱟᱢ ᱫᱚ ᱦᱤᱡᱩᱜ ᱠᱟᱱ ᱢᱚᱡᱽ ᱯᱷᱤᱭᱩᱪᱟᱨ ᱮᱢ ᱧᱮᱞ ᱧᱟᱢ ᱮᱫᱟ, ᱵᱨᱟᱭᱤᱴ ᱯᱷᱤᱭᱩᱪᱟᱨ ᱮᱢ ᱧᱮᱞ ᱧᱟᱢ ᱮᱫᱟ ᱟᱵᱚ ᱦᱚᱲ ᱡᱟᱹᱛ ᱠᱚ ᱞᱟᱹᱜᱤᱫ᱾ ᱟᱨ ᱟᱢ ᱫᱚ ᱱᱚᱣᱟ ᱜᱮᱢ ᱵᱟᱰᱟᱭ ᱠᱟᱱᱟ ᱡᱮ ᱱᱚᱣᱟ ᱤᱧ ᱱᱚᱝᱠᱟᱭᱛᱮ ᱢᱤᱫᱴᱮᱱ ᱢᱚᱡᱽ ᱵᱷᱚᱵᱤᱥᱥᱚ ᱟᱞᱮ ᱫᱚᱞᱮ ᱧᱟᱢ ᱫᱟᱲᱮᱭᱟᱜᱼᱟ᱾ ᱟᱞᱮ ᱦᱚᱲ ᱦᱚᱯᱚᱱ ᱠᱚᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱮ ᱧᱟᱢ ᱫᱟᱲᱮᱭᱟᱜᱼᱟ᱾ ᱟᱨ ᱚᱱᱟ ᱤᱭᱟᱹᱛᱮ ᱟᱢ ᱫᱚ ᱚᱱᱟ ᱵᱷᱟᱜᱮ ᱠᱟᱹᱢᱤ ᱨᱮ ᱟᱢ ᱫᱚ ᱛᱤᱥ ᱨᱮᱜᱮ ᱵᱟᱢ ᱞᱟᱸᱜᱟᱜᱼᱟ, ᱛᱤᱥ ᱨᱮᱜᱮ ᱵᱟᱢ ᱛᱷᱤᱨᱚᱜᱼᱟ, ᱛᱤᱥ ᱨᱮᱜᱮ ᱟᱢ ᱫᱚ ᱵᱟᱢ ᱨᱚᱠᱟᱜᱼᱟ᱾ ᱱᱚᱜᱼᱚ ᱱᱟ ᱠᱟᱱᱟ ᱤᱥᱚᱨᱮ ᱵᱷᱤᱡᱚᱱ ᱫᱚ᱾ ᱡᱩᱫᱤ ᱟᱢᱟᱜ ᱵᱷᱤᱡᱚᱱ ᱛᱟᱦᱮᱱ ᱠᱷᱟᱱ, ᱢᱩᱥᱠᱤᱞᱟᱜ ᱠᱚ ᱦᱤᱡᱩᱜᱼᱟ, ᱟᱢ ᱫᱚᱢ ᱚᱸᱰᱮ ᱜᱮᱢ ᱛᱷᱤᱨᱮᱱ ᱜᱮ᱾ ᱤᱥᱚᱨ ᱵᱟᱭ ᱥᱟᱨᱦᱟᱣ ᱠᱚᱜ ᱢᱟ᱾ ᱟᱫᱚ ᱫᱮᱞᱟ ᱵᱚᱱ ᱱᱚᱣᱟ ᱠᱚ ᱠᱟᱛᱷᱟ ᱚᱠᱚᱭ ᱛᱤᱱᱟᱹᱜ ᱵᱚᱱ ᱟᱸᱡᱚᱢ ᱮᱫᱟ, ᱠᱚᱭᱮᱢ ᱵᱚᱱ ᱤᱥᱚᱨ ᱵᱟ, ᱤᱥᱚᱨ ᱵᱟ, ᱱᱚᱣᱟ ᱠᱚ ᱠᱟᱛᱷᱟ ᱤᱧ ᱟᱸᱡᱚᱢ ᱮᱫᱟ, ᱪᱮᱫ ᱱᱚᱣᱟ ᱫᱚ ᱟᱢᱟᱜ ᱥᱟᱱᱟ ᱠᱟᱱᱟ? ᱪᱮᱫ ᱱᱚᱣᱟ ᱫᱚ ᱟᱢᱟᱜ ᱯᱚᱱᱛᱷᱟᱣᱟᱜ ᱠᱟᱱᱟ ᱱᱤᱭᱟᱹ ᱚᱠᱛᱮ ᱨᱮᱱ ᱟᱞᱮ ᱦᱚᱲ ᱠᱚ ᱞᱟᱹᱜᱤᱫ? ᱛᱚᱵᱮ ᱟᱢ ᱠᱚᱭ ᱡᱚᱝᱟᱜ ᱢᱮ, ᱤᱥᱚᱨ ᱵᱟ, ᱤᱧ ᱦᱚᱸ ᱜᱚᱲᱚᱣᱟᱹᱧ ᱢᱮ, ᱡᱮᱢᱚᱱ ᱱᱚᱣᱟ ᱚᱠᱟᱴᱟᱜ ᱫᱚᱨᱥᱚᱱ ᱮᱢ ᱮᱢ ᱟᱠᱟᱫ ᱞᱮ, ᱡᱮᱢᱚᱱ ᱱᱚᱣᱟ ᱫᱚᱨᱥᱚᱱ ᱨᱮ ᱱᱩᱠᱩ ᱵᱚᱭᱦᱟ ᱠᱚ, ᱱᱩᱠᱩ ᱢᱤᱥᱨᱟ ᱠᱚ ᱥᱟᱶᱛᱮ ᱤᱧ ᱦᱚᱧ ᱢᱤᱫ ᱢᱚᱛᱚᱜ, ᱢᱤᱫ ᱢᱚᱱᱚᱜ ᱟᱨ ᱢᱤᱫ ᱡᱷᱩᱠ ᱛᱮ ᱡᱮᱢᱚᱱ ᱟᱵᱚ ᱫᱚ ᱡᱟᱣ ᱜᱮᱵᱚᱱ ᱠᱚᱭ ᱡᱚᱝᱟ᱾ ᱟᱨ ᱛᱤᱱᱟᱹᱜ ᱢᱚᱡᱟᱜ ᱵᱚᱱ ᱪᱤᱠᱟ ᱫᱟᱲᱮᱭᱟᱜᱼᱟ ᱟᱵᱚ ᱦᱚᱲ ᱡᱟᱹᱛ ᱠᱚ ᱞᱟᱹᱜᱤᱫ, ᱛᱤᱱᱟᱹᱜ ᱟᱵᱚ ᱴᱷᱮᱱ ᱦᱩᱫᱤᱥ ᱢᱩᱫᱤᱥ ᱢᱮᱱᱟᱜᱼᱟ, ᱯᱚᱱᱛᱷᱟᱣᱟᱜ ᱠᱚ ᱢᱮᱱᱟᱜᱼᱟ, ᱡᱚᱛᱚᱣᱟᱜ ᱵᱚᱱ ᱪᱤᱠᱟᱭ ᱢᱟ, ᱡᱚᱛᱚᱣᱟᱜ ᱵᱚᱱ ᱠᱩᱨᱩᱢᱩᱴᱩᱭ ᱢᱟ᱾ ᱚᱱᱟ ᱠᱚ ᱪᱤᱠᱟ ᱞᱟᱦᱟᱨᱮ ᱫᱮᱞᱟ ᱵᱚᱱ 4 ᱢᱤᱱᱤᱴ ᱞᱟᱹᱜᱤᱫ 4S ᱠᱚᱭ ᱡᱚᱝ ᱛᱮ ᱱᱚᱣᱟ ᱵᱷᱟᱜᱮ ᱠᱟᱹᱢᱤ ᱵᱚᱱ ᱮᱦᱚᱵ ᱢᱟ᱾ ᱤᱥᱚᱨ ᱵᱟ ᱟᱵᱚ ᱡᱚᱛᱚ ᱠᱚ ᱜᱚᱲᱚ ᱟᱨᱮ ᱵᱷᱚᱨᱚᱜ ᱵᱚᱱ ᱢᱟ᱾ ᱯᱟᱥᱴᱚᱨ ᱡᱚᱱ, ᱟᱹᱰᱤ ᱛᱮᱫ ᱟᱹᱰᱤ ᱟᱭᱢᱟ ᱥᱟᱨᱦᱟᱣ ᱛᱮᱦᱮᱧᱟᱜ ᱱᱚᱣᱟ ᱥᱟᱸᱫᱮᱥ ᱞᱟᱹᱜᱤᱫ ᱛᱮ, ᱚᱠᱟᱛᱮ ᱩᱥᱠᱩᱨ ᱟᱠᱟᱫ ᱵᱚᱱᱟ ᱡᱮ ᱠᱩᱠᱢᱩ ᱟᱨ ᱚᱱᱟ ᱫᱚᱨᱥᱚᱱ ᱵᱟᱠᱷᱨᱟ ᱛᱮ᱾ ᱥᱟᱹᱨᱤᱜᱮ ᱟᱵᱚᱣᱟᱜ ᱢᱤᱫᱴᱮᱡ ᱠᱩᱠᱢᱩ ᱢᱮᱱᱟᱜᱼᱟ ᱟᱨ ᱫᱚᱨᱥᱚᱱ ᱢᱮᱱᱟᱜᱼᱟ ᱡᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱵᱚᱱ ᱧᱮᱞ ᱫᱟᱲᱮᱭᱟᱜᱼᱟ᱾ ᱵᱟᱨᱭᱟ ᱠᱟᱛᱷᱟ ᱞᱟᱹᱞᱟᱹᱭ ᱥᱟᱱᱟᱭᱮᱫᱤᱧ ᱠᱟᱱᱟ, ᱟᱨ ᱱᱚᱣᱟ ᱤᱭᱟᱹ ᱛᱮᱜᱮ ᱞᱟᱹᱞᱟᱹᱭ ᱥᱟᱱᱟᱭᱮᱫᱤᱧ ᱠᱟᱱᱟ ᱡᱮ ᱡᱟᱦᱟᱸᱴᱟᱜ ᱠᱩᱠᱢᱩ ᱜᱮ ᱧᱮᱞ, ᱡᱩᱫᱤ ᱥᱟᱹᱨᱤ ᱜᱮ ᱵᱷᱤᱛᱨᱤ ᱠᱷᱟᱹᱱᱫᱽᱨᱤ ᱢᱚᱱᱮ ᱠᱷᱚᱱ ᱮᱢ ᱧᱮᱞ ᱞᱮᱠᱷᱟᱡ, ᱢᱤᱫ ᱫᱤᱱ ᱦᱤᱞᱳᱜ ᱤᱥᱚᱨ ᱵᱟᱵᱟ ᱫᱚ ᱚᱱᱟᱭ ᱧᱮᱞ ᱦᱚᱪᱚ ᱢᱮᱭᱟ᱾ ᱢᱤᱫᱴᱮᱡ ᱠᱩᱠᱢᱩ ᱤᱧᱟᱹᱜ ᱛᱟᱦᱮᱸ ᱠᱟᱱᱟ, ᱠᱟᱹᱴᱤᱡ ᱤᱧ ᱛᱟᱦᱮᱸ ᱠᱟᱱ ᱨᱮ, ᱡᱮ ᱢᱤᱫ ᱫᱤᱱ ᱦᱤᱞᱳᱜ ᱤᱝᱞᱤᱥ ᱤᱧ ᱨᱚᱲᱟ᱾ ᱟᱨ ᱤᱧᱟᱹᱜ ᱵᱮᱠᱜᱨᱟᱣᱩᱱᱰ ᱞᱮᱠᱟ ᱦᱤᱥᱟᱹᱵ ᱛᱮ ᱱᱚᱣᱟ ᱠᱩᱠᱢᱩ ᱫᱚ ᱯᱩᱨᱟᱹᱜ ᱫᱚ ᱟᱹᱰᱤ ᱛᱮᱫ ᱟᱹᱰᱤ ᱢᱩᱥᱠᱤᱞ ᱜᱮ ᱛᱟᱦᱮᱸ ᱠᱟᱱᱟ᱾ ᱦᱤᱱᱫᱤ ᱢᱤᱰᱤᱭᱟᱢ ᱨᱮ ᱯᱟᱲᱦᱟᱣ, ᱢᱤᱫᱴᱮᱡ ᱟᱛᱳ ᱰᱤᱦᱟᱹᱛ ᱨᱮᱱ ᱜᱤᱫᱽᱨᱟᱹ ᱪᱤᱠᱟᱹᱛᱮ ᱤᱝᱞᱤᱥ ᱨᱚᱲᱤᱧ ᱪᱮᱫᱟ? ᱢᱮᱱᱠᱷᱟᱱ ᱱᱚᱝᱠᱟᱱᱟᱜ ᱟᱹᱛ ᱟᱨ ᱚᱯᱥᱚᱨᱤᱧ ᱧᱟᱢ ᱤᱫᱤ ᱠᱮᱫᱟ, ᱛᱮᱦᱮᱧ ᱤᱧ ᱤᱝᱞᱤᱥ ᱤᱧ ᱨᱚᱲ ᱮᱫᱟ᱾ ᱫᱚᱥᱟᱨᱟᱜ ᱠᱩᱠᱢᱩ, ᱱᱚᱣᱟ ᱫᱚ ᱟᱨᱦᱚᱸ ᱢᱤᱫᱴᱮᱱ ᱟᱹᱰᱤ ᱛᱮᱫ ᱱᱚᱝᱠᱟᱱ ᱡᱤᱱᱤᱥ, ᱚᱠᱟ ᱫᱚ ᱯᱟᱥᱮᱡ ᱢᱤᱫᱴᱮᱱ ᱦᱚᱲ ᱠᱩᱠᱢᱩ ᱨᱮᱱᱟᱝ ᱦᱤᱢᱢᱚᱛ ᱦᱚᱸ ᱦᱚᱸᱭ ᱦᱤᱢᱢᱚᱛ ᱫᱟᱲᱮ ᱠᱮᱭᱟ᱾ ᱱᱚᱣᱟ ᱠᱩᱠᱢᱩ ᱫᱚ ᱛᱟᱦᱮᱸ ᱠᱟᱱᱟ ᱡᱮ ᱢᱤᱫ ᱫᱤᱱ ᱦᱤᱞᱳᱜ ᱩᱰᱟᱹᱜ ᱜᱟᱹᱰᱤᱧ ᱪᱟᱞᱟᱣᱟ᱾ ᱟᱫᱚ ᱢᱤᱫ ᱫᱚᱢ ᱟᱢᱮᱨᱤᱠᱟ ᱨᱮᱧ ᱪᱟᱞᱟᱣ ᱟᱠᱟᱱ ᱛᱟᱦᱮᱸ ᱠᱟᱱᱟ, ᱢᱤᱫᱴᱮᱱ ᱜᱟᱛᱮ ᱠᱚᱲᱟᱧ ᱢᱮᱛᱟᱭ ᱠᱟᱱᱟ, "ᱤᱧᱟᱹᱜ ᱠᱩᱠᱢᱩ ᱢᱮᱱᱟᱜᱼᱟ, ᱢᱤᱫ ᱫᱤᱱ ᱦᱤᱞᱳᱜ ᱩᱰᱟᱹᱜ ᱜᱟᱹᱰᱤᱧ ᱩᱰᱟᱹᱣ ᱞᱮᱜᱟᱭᱟ᱾" ᱟᱫᱚ ᱴᱷᱤᱠ ᱜᱮᱭᱟ, ᱞᱟᱹᱭ ᱫᱟᱹᱧ, ᱟᱸᱡᱚᱢ ᱠᱮᱫᱟᱭ ᱩᱱᱤ ᱦᱚᱸ᱾ ᱯᱟᱥᱮᱡ 3 ᱵᱚᱪᱷᱚᱨ ᱵᱟᱫ ᱟᱨᱦᱚᱸᱧ ᱪᱟᱞᱟᱣ ᱨᱩᱣᱟᱹᱲ ᱮᱱᱟ᱾ ᱟᱫᱚᱭ ᱢᱤᱛᱟᱹᱧ ᱠᱟᱱᱟ, "ᱫᱮᱞᱟ ᱢᱤᱫ ᱴᱷᱮᱱ ᱤᱧ ᱤᱫᱤ ᱢᱮᱭᱟ᱾" ᱚᱠᱟᱛᱮ? ᱤᱫᱤ ᱠᱤᱫᱤᱧᱟ ᱮᱭᱟᱨᱯᱳᱨᱴ ᱛᱮ᱾ ᱟᱨᱮ ᱢᱮᱛᱟᱫᱤᱧᱟ, "ᱟᱢᱟᱜ ᱠᱩᱠᱢᱩ ᱛᱟᱦᱮᱸ ᱠᱟᱱᱟ ᱛᱚ, ᱩᱰᱟᱹᱜ ᱜᱟᱹᱰᱤᱢ ᱩᱰᱟᱹᱣ ᱞᱮᱜᱟᱭᱟ? ᱫᱮᱞᱟ ᱛᱮᱦᱮᱧ ᱩᱰᱟᱹᱣ ᱞᱮᱜᱟ ᱦᱚᱪᱚ ᱢᱮᱭᱟ᱾" ᱪᱟᱞᱟᱣ ᱱᱟᱞᱤᱧ, ᱩᱰᱟᱹᱣ ᱠᱮᱫᱟᱞᱤᱧ᱾ ᱟᱨ ᱪᱚᱴ ᱨᱮ ᱠᱚᱢ ᱥᱮ ᱠᱚᱢ 10 ᱢᱤᱱᱤᱴ ᱜᱟᱱ ᱫᱷᱟᱹᱵᱤᱡ ᱮ ᱮᱢᱟᱫᱤᱧᱟ, ᱤᱧᱤᱧ ᱩᱰᱟᱹᱣ ᱞᱮᱜᱟ ᱠᱮᱫᱟ᱾ ᱚᱱᱟ ᱠᱩᱠᱢᱩ ᱯᱩᱨᱟᱹᱣ ᱮᱱᱟ᱾ ᱟᱫᱚ ᱛᱟᱠ ᱛᱟᱠ ᱨᱤᱧ ᱢᱮᱱᱟ, ᱪᱤᱠᱟᱹᱛᱮ ᱱᱚᱣᱟ ᱦᱩᱭᱱᱟ? ᱪᱮᱫ ᱞᱮᱠᱟᱛᱮ ᱦᱩᱭᱱᱟ? ᱟᱨ ᱱᱚᱣᱟ ᱫᱚ ᱩᱱ ᱡᱚᱠᱷᱮᱡ ᱠᱩᱠᱢᱩ ᱛᱟᱦᱮᱸ ᱠᱟᱱᱟ, ᱛᱤᱥ ᱨᱮ ᱯᱟᱥᱮᱡ ᱩᱰᱟᱹᱜ ᱜᱟᱹᱰᱤ ᱨᱮ ᱫᱮᱡ ᱦᱚᱸ ᱵᱟᱹᱧ ᱫᱮᱡ ᱞᱮᱜᱟᱣ ᱟᱠᱟᱱ ᱛᱟᱦᱮᱸ ᱠᱟᱱ᱾ ᱩᱱ ᱡᱚᱠᱷᱮᱡ ᱨᱮᱱᱟᱝ ᱠᱩᱠᱢᱩ ᱛᱟᱦᱮᱸ ᱠᱟᱱᱟ᱾ ᱟᱨ ᱚᱱᱟ ᱠᱩᱠᱢᱩ ᱯᱩᱨᱟᱹᱣ ᱮᱱᱟ᱾ ᱯᱟᱥᱮᱡ ᱤᱥᱚᱨ ᱵᱟᱵᱟ ᱱᱚᱣᱟ ᱢᱮᱢᱮᱱ ᱥᱟᱱᱟᱭᱮᱫᱮᱭᱟ, ᱡᱟᱦᱟᱸᱴᱟᱜ ᱠᱩᱠᱢᱩ ᱜᱮ ᱵᱟᱝ ᱠᱟᱹᱴᱤᱡᱼᱟ, ᱵᱟᱝ ᱞᱟᱹᱴᱩᱣᱟ᱾ ᱡᱚᱛᱚ ᱠᱩᱠᱢᱩ ᱜᱮ ᱡᱩᱫᱤ ᱥᱟᱹᱨᱤ ᱢᱚᱱᱮᱛᱮᱢ ᱧᱮᱞ ᱞᱮᱠᱷᱟᱡ ᱟᱨ ᱚᱱᱟ ᱠᱷᱚᱡ ᱪᱮᱛᱟᱱ ᱨᱮ ᱡᱩᱫᱤ ᱤᱥᱚᱨ ᱵᱟᱵᱟ ᱨᱮ ᱟᱢᱟᱜ ᱯᱟᱹᱛᱭᱟᱹᱣ ᱢᱮᱱᱟᱜ ᱠᱷᱟᱱ, ᱚᱱᱟ ᱠᱩᱠᱢᱩ ᱫᱚᱭ ᱯᱩᱨᱟᱹᱣᱟ᱾ ᱟᱨ ᱚᱱᱟ ᱤᱭᱟᱹᱛᱮ ᱚᱠᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱜ ᱚᱠᱟ ᱠᱩᱠᱢᱩ ᱢᱮᱱᱟᱜ, ᱤᱧᱟᱹᱜ ᱱᱚᱣᱟ ᱯᱟᱹᱛᱭᱟᱹᱣ ᱢᱮᱱᱟᱜᱼᱟ, ᱥᱮ ᱟᱵᱚ ᱡᱚᱛᱚ ᱠᱚᱣᱟᱜ ᱱᱚᱣᱟ ᱯᱟᱹᱛᱭᱟᱹᱣ ᱢᱮᱱᱟᱜᱼᱟ, ᱤᱥᱚᱨ ᱵᱟᱵᱟ ᱫᱚ ᱱᱚᱣᱟ ᱠᱩᱠᱢᱩ ᱢᱤᱫ ᱫᱤᱱ ᱦᱤᱞᱳᱜ ᱮ ᱯᱩᱨᱟᱹᱣ ᱦᱚᱪᱚᱭᱟ᱾ ᱟᱢᱮᱱ᱾ ᱡᱩᱫᱤ ᱟᱵᱚᱣᱟᱜ ᱠᱩᱠᱢᱩ ᱚᱠᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱡᱮᱢᱚᱱ ᱥᱟᱱᱛᱟᱞ ᱠᱚ ᱡᱚᱛᱚ ᱠᱚ ᱞᱮᱠᱟᱱᱟᱜ ᱛᱚᱱᱚᱞ ᱠᱷᱚᱱ ᱠᱚ ᱪᱷᱟᱰᱟᱜ, ᱢᱤᱫᱴᱮᱱ ᱢᱚᱡᱽ ᱡᱤᱵᱚᱱ ᱵᱚᱱ ᱠᱷᱮᱢᱟᱣ, ᱥᱟᱹᱨᱤ ᱤᱥᱚᱨ ᱵᱟᱵᱟ ᱵᱚᱱ ᱵᱟᱰᱟᱭ, ᱱᱚᱣᱟ ᱠᱩᱠᱢᱩ ᱡᱩᱫᱤ ᱢᱤᱫᱴᱮᱱ ᱦᱚᱲ ᱡᱟᱦᱟᱸᱭ ᱫᱚ ᱥᱟᱱᱛᱟᱞ ᱠᱚ ᱛᱟᱞᱟᱨᱮᱭ ᱠᱟᱹᱢᱤ ᱠᱟᱱ, ᱥᱚᱨᱠᱟᱨᱤ ᱚᱫᱷᱤᱠᱟᱨᱤᱧ ᱞᱟᱹᱭᱟᱭ ᱠᱷᱟᱱ, ᱡᱮ ᱦᱚᱲ ᱦᱚᱯᱚᱱ ᱠᱚ ᱛᱟᱞᱟᱨᱮ ᱢᱤᱫᱴᱮᱡ ᱴᱨᱟᱱᱥᱯᱷᱚᱨᱢᱮᱥᱚᱱ ᱧᱮᱧᱮᱞ ᱥᱟᱱᱟᱭᱮᱫ ᱞᱮᱭᱟ, ᱯᱟᱥᱮᱡ ᱩᱱᱠᱩ ᱠᱚ ᱞᱟᱸᱫᱟᱭᱟ ᱟᱨ ᱞᱟᱸᱫᱟ ᱠᱟᱛᱮ ᱠᱚ ᱢᱮᱱᱟ, "ᱱᱚᱣᱟ ᱫᱚ ᱛᱤᱥ ᱦᱚᱸ ᱵᱟᱝ ᱯᱩᱨᱟᱹᱜᱼᱟ, ᱦᱚᱲ ᱦᱚᱯᱚᱱ ᱫᱚ ᱵᱟᱠᱚ ᱵᱚᱫᱚᱞᱚᱜᱼᱟ᱾" ᱢᱮᱱᱠᱷᱟᱱ ᱤᱧ ᱢᱤᱫᱴᱮᱡ ᱱᱚᱣᱟ ᱞᱟᱹᱞᱟᱹᱭ ᱥᱟᱱᱟᱭᱮᱫᱤᱧ ᱠᱟᱱᱟ, ᱟᱯᱮ ᱡᱟᱦᱟᱸᱭ ᱛᱤᱱᱟᱹᱜ ᱦᱚᱲ ᱛᱮᱦᱮᱧ ᱯᱮ ᱟᱸᱡᱚᱢᱮᱫ ᱛᱟᱵᱚᱱ, ᱢᱤᱫᱴᱮᱡ ᱱᱚᱣᱟ ᱞᱟᱹᱞᱟᱹᱭ ᱥᱟᱱᱟᱭᱮᱫᱤᱧ ᱠᱟᱱᱟ, ᱥᱟᱥᱛᱚᱨ ᱨᱮ ᱢᱮᱱᱮᱫ ᱠᱟᱱᱟ, ᱚᱠᱟ ᱢᱟᱱᱣᱟ ᱦᱚᱛᱮᱛᱮ ᱵᱟᱝ ᱦᱩᱭᱩᱜ, ᱚᱱᱟ ᱫᱚ ᱤᱥᱚᱨ ᱦᱚᱛᱮᱛᱮ ᱦᱩᱭᱩᱜᱼᱟ᱾ ᱦᱟᱞᱮᱞᱩᱭᱟ! ᱚᱠᱟ ᱢᱟᱱᱣᱟ ᱦᱚᱛᱮᱛᱮ ᱵᱟᱝ ᱦᱩᱭᱩᱜ, ᱚᱱᱟ ᱫᱚ ᱤᱥᱚᱨ ᱦᱚᱛᱮᱛᱮ ᱦᱩᱭᱩᱜᱼᱟ᱾ ᱥᱟᱹᱨᱤᱜᱮ ᱢᱟᱱᱣᱟ ᱞᱮᱠᱟ ᱫᱷᱟᱨᱟᱛᱮ ᱱᱚᱣᱟ ᱠᱩᱠᱢᱩ ᱫᱚ ᱯᱟᱥᱮᱡ ᱯᱩᱨᱟᱹᱜ ᱫᱚ ᱟᱹᱰᱤ ᱛᱮᱫ ᱟᱹᱰᱤ ᱢᱩᱥᱠᱤᱞ ᱜᱮᱭᱟ, ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱢᱮᱱᱠᱷᱟᱱ ᱤᱥᱚᱨ ᱵᱟᱵᱟ ᱫᱚ ᱡᱚᱛᱚ ᱠᱩᱠᱢᱩᱭ ᱯᱩᱨᱟᱹᱣ ᱫᱟᱲᱮᱭᱟᱜᱼᱟ᱾ ᱤᱥᱚᱨ ᱵᱟᱵᱟ ᱞᱟᱹᱜᱤᱫ ᱫᱚ ᱚᱠᱟᱴᱟᱜ ᱠᱩᱠᱢᱩ ᱜᱮ ᱵᱟᱝ ᱞᱟᱹᱴᱩᱣᱟ᱾ ᱟᱨ ᱤᱥᱚᱨ ᱵᱟᱵᱟ ᱫᱚ ᱡᱚᱛᱚ ᱡᱤᱱᱤᱥᱮ ᱪᱮᱠᱟ ᱫᱟᱲᱮᱭᱟᱜᱼᱟ᱾ ᱩᱱᱠᱩ ᱤᱥᱨᱟᱭᱮᱞ ᱠᱚ ᱡᱩᱫᱤ ᱚᱱᱟ ᱜᱩᱞᱟᱢᱤ ᱠᱷᱚᱱ ᱪᱷᱟᱰᱟᱣ ᱠᱟᱛᱮ ᱢᱤᱫᱴᱮᱱ ᱱᱚᱝᱠᱟᱱ ᱢᱚᱡᱽ ᱫᱤᱥᱚᱢ ᱛᱮ ᱤᱫᱤ ᱫᱟᱲᱮᱭᱟᱠᱚ, ᱟᱵᱚᱨᱮᱱ ᱦᱚᱲ ᱦᱚᱯᱚᱱ ᱦᱚᱸ ᱡᱚᱛᱚ ᱞᱮᱠᱟᱱᱟᱜ ᱛᱚᱱᱚᱞ ᱠᱷᱚᱱ ᱪᱷᱟᱰᱟᱣ ᱠᱟᱛᱮ ᱟᱵᱚ ᱢᱤᱫᱴᱮᱱ ᱢᱚᱡᱽ ᱥᱚᱢᱟᱡᱽ, ᱥᱚᱱᱚᱛ ᱥᱚᱢᱟᱡᱽ ᱨᱮᱱᱟᱝ ᱜᱚᱴᱷᱚᱱ ᱞᱟᱹᱜᱤᱫ ᱫᱟᱲᱮᱭ ᱮᱢᱟ ᱵᱚᱱᱟ᱾ ᱟᱫᱚ ᱚᱱᱟ ᱤᱭᱟᱹᱛᱮ ᱡᱚᱛᱚ ᱠᱚ ᱫᱮᱱ ᱵᱚᱱ ᱡᱚᱲᱟᱜᱼᱟ, ᱟᱞᱚ ᱵᱚᱱ ᱦᱟᱛᱟᱥᱚᱜᱼᱟ᱾ ᱴᱷᱤᱠ ᱜᱮ, ᱟᱵᱚᱣᱟᱜ ᱫᱚᱥᱟ ᱛᱮᱦᱮᱧ ᱵᱟᱹᱲᱤᱡ ᱜᱮᱭᱟ, ᱟᱵᱚ ᱢᱤᱫᱴᱮᱡ ᱢᱩᱥᱠᱤᱞ ᱫᱚᱥᱟ ᱨᱮ ᱢᱮᱱᱟᱜ ᱵᱚᱱᱟ, ᱢᱮᱱᱠᱷᱟᱱ ᱤᱥᱥᱚᱨ ᱵᱟᱵᱟ ᱨᱮᱵᱚᱱ ᱯᱟᱹᱛᱭᱟᱹᱣ ᱟᱠᱟᱱᱟ, ᱩᱱᱤ ᱨᱮᱵᱚᱱ ᱡᱟᱢᱟᱲ ᱟᱠᱟᱱᱟ, ᱩᱱᱤ ᱵᱚᱱ ᱥᱟᱵ ᱟᱠᱟᱫᱮᱭᱟ, ᱟᱨ ᱚᱱᱟ ᱤᱭᱟᱹᱛᱮ ᱱᱚᱣᱟ ᱠᱩᱠᱢᱩ ᱫᱚ ᱯᱩᱨᱟᱹᱜ ᱜᱮᱭᱟ᱾ ᱮᱱᱛᱮ ᱤᱥᱥᱚᱨ ᱵᱟᱵᱟ ᱫᱚ ᱡᱟᱦᱟᱸᱭ ᱜᱮ ᱥᱟᱹᱨᱤ ᱢᱚᱱᱮ ᱛᱮᱠᱚ ᱠᱚᱭᱮ, ᱩᱱᱠᱩᱣᱟᱜ ᱠᱚᱭᱮ ᱟᱸᱡᱚᱢᱟ᱾ ᱟᱫᱚ ᱱᱚᱣᱟ ᱟᱥ ᱟᱨ ᱯᱟᱹᱛᱭᱟᱹᱣ ᱥᱟᱞᱟᱜ ᱜᱮ ᱛᱮᱦᱮᱧ ᱫᱚᱵᱚᱱ ᱢᱩᱪᱟᱹᱫᱟ᱾ ᱟᱨ ᱱᱚᱣᱟ ᱜᱤᱧ ᱱᱮᱦᱚᱨᱚᱜᱼᱟ ᱡᱮ ᱚᱠᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱜ ᱚᱠᱟ ᱠᱩᱠᱢᱩ ᱵᱚᱱ ᱧᱮᱞ ᱟᱠᱟᱫ, ᱚᱱᱟ ᱫᱚ ᱫᱮᱱ ᱡᱮᱢᱚᱱ ᱟᱵᱚᱣᱟᱜ ᱱᱚᱣᱟ ᱯᱤᱲᱦᱤ ᱨᱮᱜᱮ ᱵᱚᱱ ᱧᱮᱞ ᱧᱟᱢ ᱫᱟᱲᱮᱭᱟᱜ, ᱟᱵᱚ ᱡᱤᱣᱮᱫ ᱛᱟᱦᱮᱱ ᱨᱮ ᱡᱮᱢᱚᱱ ᱵᱚᱱ ᱧᱮᱞ ᱧᱟᱢ ᱫᱟᱲᱮᱭᱟᱜ ᱡᱮ ᱟᱵᱚᱨᱮᱱ ᱦᱚᱲ ᱦᱚᱯᱚᱱ ᱠᱚ ᱚᱱᱟ ᱛᱚᱱᱚᱞ ᱠᱷᱚᱡ ᱠᱚ ᱪᱷᱟᱰᱟᱜ ᱠᱟᱱᱟ, ᱥᱟᱹᱨᱤ ᱤᱥᱥᱚᱨ ᱠᱚ ᱵᱟᱰᱟᱭᱮᱫᱮ ᱠᱟᱱᱟ ᱟᱨ ᱡᱟᱭᱡᱩᱜᱽ ᱡᱤᱭᱚᱱ ᱠᱚ ᱧᱟᱢᱮᱫ ᱠᱟᱱᱟ᱾ ᱟᱢᱮᱱ᱾ ᱟᱫᱚ ᱫᱮᱞᱟ ᱵᱚᱱ ᱢᱤᱫᱴᱮᱡ ᱰᱮᱰ ᱰᱮᱰ ᱵᱚᱱ ᱠᱚᱭ ᱡᱚᱝᱟ ᱟᱨ ᱠᱚᱭ ᱡᱚᱝ ᱠᱟᱛᱮ ᱱᱚᱣᱟ ᱯᱨᱳᱜᱨᱟᱢ ᱵᱚᱱ ᱢᱩᱪᱟᱹᱫᱟ᱾ ᱥᱟᱨᱦᱟᱣ ᱮᱢᱮᱫ ᱠᱟᱱᱟᱞᱮ ᱯᱨᱚᱵᱷᱩ, ᱮᱱᱛᱮ ᱟᱢ ᱫᱚᱢ ᱞᱟᱹᱴᱩ ᱤᱥᱥᱚᱨ ᱠᱟᱱᱟ, ᱟᱢ ᱫᱚ ᱢᱤᱫᱴᱮᱡ ᱫᱟᱲᱮ ᱤᱥᱥᱚᱨ ᱠᱟᱱᱟᱢ ᱯᱨᱚᱵᱷᱩ᱾ ᱟᱢ ᱞᱟᱹᱜᱤᱫ ᱫᱚ ᱪᱮᱫ ᱜᱮ ᱵᱟᱝ ᱚᱥᱚᱢᱵᱷᱚᱵᱟ᱾ ᱡᱚᱛᱚ ᱡᱤᱱᱤᱥ ᱟᱢ ᱦᱚᱛᱮ ᱛᱮᱫᱚ ᱦᱩᱭ ᱫᱟᱲᱮᱭᱟᱜᱼᱟ ᱯᱨᱚᱵᱷᱩ᱾ ᱚᱠᱟ ᱠᱩᱠᱢᱩ ᱞᱮ ᱧᱮᱞ ᱟᱠᱟᱫ ᱯᱨᱚᱵᱷᱩ, ᱱᱚᱣᱟ ᱫᱚ ᱟᱞᱮᱭᱟᱜ ᱫᱟᱲᱮ ᱛᱮᱫᱚ ᱵᱟᱝ, ᱢᱮᱱᱠᱷᱟᱱ ᱟᱢᱟᱜ ᱫᱟᱲᱮ ᱥᱮᱫ ᱠᱚᱭᱚᱜ ᱠᱟᱛᱮ ᱯᱨᱚᱵᱷᱩ ᱱᱚᱣᱟ ᱠᱩᱠᱢᱩ ᱫᱚᱞᱮ ᱧᱮᱞ ᱟᱠᱟᱫᱟ᱾ ᱚᱱᱟᱛᱮ ᱯᱨᱚᱵᱷᱩ ᱞᱮ ᱠᱚᱭᱮᱫ ᱢᱮ ᱠᱟᱱᱟ, ᱟᱞᱮ ᱡᱤᱣᱮᱫ ᱛᱟᱦᱮᱱ ᱨᱮ ᱡᱮᱢᱚᱱ ᱱᱚᱣᱟ ᱠᱩᱠᱢᱩ ᱯᱩᱨᱟᱹᱜ ᱞᱮ ᱧᱮᱞ᱾ ᱪᱮᱫ ᱞᱮᱠᱟ ᱥᱤᱢᱚᱱ ᱫᱚᱢ ᱜᱚᱜ ᱟᱫᱮ ᱛᱟᱦᱮᱸ ᱠᱟᱱᱟ, ᱛᱤᱱ ᱫᱷᱟᱹᱵᱤᱡ ᱵᱟᱧᱪᱟᱣ ᱵᱟᱭ ᱧᱟᱢ, ᱩᱱ ᱫᱷᱟᱹᱵᱤᱡ ᱜᱩᱡᱩᱜ ᱵᱟᱭ ᱧᱮᱞ᱾ ᱚᱱᱠᱟ ᱜᱮ ᱯᱨᱚᱵᱷᱩ, ᱟᱞᱮ ᱠᱚ ᱡᱟᱦᱟᱸᱭ ᱱᱚᱣᱟ ᱠᱩᱠᱢᱩ ᱞᱮ ᱧᱮᱞ ᱟᱠᱟᱫ, ᱛᱤᱱ ᱫᱷᱟᱹᱵᱤᱡ ᱱᱚᱣᱟ ᱵᱟᱞᱮ ᱯᱩᱨᱟᱹᱜ ᱵᱟᱞᱮ ᱧᱮᱞ, ᱩᱱ ᱫᱷᱟᱹᱵᱤᱡ ᱯᱨᱚᱵᱷᱩ ᱱᱚᱣᱟ ᱢᱮᱫ ᱠᱤᱱ ᱡᱟᱹᱯᱤᱫ ᱵᱟᱞᱮ ᱢᱮᱱ ᱮᱫᱟ, ᱱᱚᱣᱟ ᱫᱷᱟᱹᱨᱛᱤ ᱵᱟᱹᱜᱤᱭᱟᱜ ᱵᱟᱞᱮ ᱢᱮᱱ ᱮᱫᱟ᱾ ᱯᱨᱚᱵᱷᱩ, ᱟᱞᱮᱭᱟᱜ ᱱᱚᱣᱟ ᱚᱠᱟ ᱠᱩᱠᱢᱩ ᱢᱮᱱᱟᱜ, ᱚᱠᱟ ᱫᱚᱨᱥᱚᱱ ᱢᱮᱱᱟᱜ, ᱟᱢᱟᱜ ᱢᱟᱱ ᱟᱨ ᱢᱚᱦᱤᱢᱟ ᱞᱟᱹᱜᱤᱫ, ᱥᱟᱱᱛᱟᱞ ᱡᱟᱹᱛ ᱠᱚ ᱞᱟᱹᱜᱤᱫ, ᱚᱱᱟ ᱯᱩᱨᱟᱹᱣ ᱞᱟᱹᱜᱤᱫ ᱯᱨᱚᱵᱷᱩ, ᱟᱢ ᱜᱮᱢ ᱟᱹᱭᱩᱨ ᱞᱮᱭᱟᱢ, ᱜᱚᱲᱚ ᱟᱞᱮᱭᱟ ᱟᱨ ᱢᱤᱢᱤᱫ ᱡᱤᱱᱤᱥ ᱠᱚᱢ ᱡᱚᱜᱟᱲ ᱟᱞᱮᱭᱟ᱾ ᱠᱚᱭ ᱟᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ, ᱟᱢᱮᱱ᱾